ᱤᱥᱥᱚᱨᱮ ᱥᱟᱨᱦᱟᱣ ᱠᱚᱜ ᱟᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧ ᱦᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱪᱮᱫ ᱟᱢ ᱡᱟᱦᱟᱸ ᱛᱤᱨᱮᱢ ᱦᱩᱫᱤᱥ ᱜᱟᱱᱰᱚᱱ ᱠᱟᱜᱼᱟ ᱱᱚᱝᱠᱟ ᱡᱮ ᱠᱤ ᱱᱚᱣᱟ ᱫᱷᱟᱹᱨᱛᱤ ᱛᱟᱲᱟᱢ ᱴᱩᱸᱰᱟᱹ ᱨᱮ ᱵᱚᱭᱦᱟ ᱫᱩᱞᱟᱹᱲ ᱫᱚ ᱪᱮᱫ ᱠᱟᱱᱟ? ᱟᱫᱚ ᱯᱟᱥᱮᱡ ᱱᱚᱝᱠᱟᱱᱟᱜ ᱠᱟᱱ, ᱚᱱᱮ ᱥᱟᱹᱨᱩ ᱥᱟᱠᱟᱢ ᱨᱮ ᱛᱷᱚᱲᱟ ᱫᱟᱜ ᱫᱚᱦᱚ ᱠᱟᱛᱮ ᱛᱷᱚᱲᱟ ᱥᱟᱺᱜᱤᱧᱮᱢ ᱫᱟᱹᱲ ᱤᱫᱤᱭᱟ ᱟᱨ ᱚᱠᱚᱭ ᱛᱮᱛᱟᱝ ᱠᱟᱫᱮ ᱩᱱᱤᱢ ᱮᱢᱟᱣᱟᱭᱟ, ᱢᱮᱱᱠᱷᱟᱡ ᱥᱮᱱ ᱠᱟᱛᱮᱢ ᱧᱮᱞ ᱫᱟ ᱥᱟᱹᱨᱩ ᱥᱟᱠᱟᱢ ᱨᱮᱫᱚ ᱫᱟᱜ ᱫᱚ ᱵᱟᱹᱱᱩᱜᱼᱟ, ᱚᱱᱟ ᱫᱚ ᱞᱮᱸᱡᱮᱫ ᱧᱩᱨᱩ ᱪᱟᱵᱟᱭᱮᱱᱟ, ᱡᱚᱛᱚ ᱦᱤᱨᱤᱡ ᱪᱟᱵᱟᱭᱮᱱᱟ᱾ ᱥᱮᱢ ᱢᱮᱛᱟᱣᱟᱜ ᱠᱷᱟᱡ ᱚᱱᱮ ᱚᱱᱠᱟ ᱚᱱᱮ ᱫᱟᱜ ᱡᱚᱠᱷᱮᱡ ᱵᱷᱩᱸᱵᱩᱠ ᱨᱟᱠᱟᱵᱼᱟ, ᱚᱱᱟ ᱵᱷᱩᱸᱵᱩᱠ ᱢᱤᱫ ᱜᱷᱟᱹᱲᱤ ᱛᱮᱢ ᱧᱮᱞᱟ, ᱢᱤᱫ ᱜᱷᱟᱹᱲᱤ ᱛᱮ ᱟᱫᱚᱜᱼᱟ᱾ ᱛᱮᱦᱮᱧ ᱵᱚᱭᱦᱟ ᱫᱩᱞᱟᱹᱲ ᱚᱱᱠᱟ ᱦᱩᱭ ᱪᱟᱵᱟᱣ ᱠᱟᱱᱟ ᱯᱟᱥᱮᱡ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱤᱭᱩᱴᱩᱵᱽ ᱪᱮᱱᱮᱞ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱱᱤᱛᱚᱜ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱱᱚᱣᱟ ᱵᱷᱤᱰᱤᱭᱳ ᱨᱮ ᱛᱮᱦᱮᱧᱮᱢ ᱧᱮᱞᱟ ᱵᱚᱭᱦᱟ ᱫᱩᱞᱟᱹᱲ ᱫᱚ ᱪᱮᱫ ᱠᱟᱱᱟ, ᱟᱨ ᱵᱚᱭᱦᱟ ᱫᱩᱞᱟᱹᱲ ᱵᱟᱵᱚᱫ ᱟᱵᱚ ᱫᱷᱚᱨᱚᱢ ᱥᱚᱥᱛᱚᱨ, ᱤᱥᱥᱚᱨᱟᱜ ᱠᱟᱛᱷᱟ, ᱵᱟᱭᱵᱮᱞ ᱟᱵᱚ ᱪᱮᱫ ᱮ ᱢᱮᱛᱟᱵᱚᱱ ᱠᱟᱱᱟ, ᱵᱚᱭᱦᱟ ᱫᱩᱞᱟᱹᱲ ᱨᱮ ᱪᱮᱫ ᱵᱷᱚᱨ ᱧᱟᱢᱚᱜᱼᱟ, ᱟᱨ ᱵᱚᱭᱦᱟ ᱛᱟᱞᱟᱨᱮ ᱫᱩᱞᱟᱹᱲ ᱵᱟᱝ ᱛᱟᱦᱮᱱ ᱠᱷᱟᱱ ᱪᱮᱫ ᱥᱨᱟᱯ ᱮᱢᱚᱜ ᱠᱟᱱᱟ ᱤᱥᱥᱚᱨ, ᱚᱱᱟᱜᱮ ᱯᱩᱥᱴᱟᱹᱣ ᱛᱮ ᱱᱚᱣᱟ ᱵᱷᱤᱰᱤᱭᱳ ᱨᱮᱵᱚᱱ ᱧᱮᱞᱟ᱾ ᱟᱫᱚ ᱵᱷᱤᱰᱤᱭᱳ ᱢᱟ ᱛᱷᱚᱲᱟ ᱡᱤᱞᱤᱧ ᱧᱚᱜ ᱜᱮᱭᱟ, ᱞᱟᱹᱴᱩ ᱧᱚᱜ ᱜᱮᱭᱟ, ᱢᱟ ᱛᱷᱚᱲᱟ ᱧᱮᱞ ᱢᱮ, ᱢᱩᱪᱟᱹᱫ ᱦᱟᱹᱵᱤᱡ ᱧᱮᱞ ᱢᱮ ᱟᱨ ᱵᱟᱰᱟᱭ ᱢᱮ, ᱵᱩᱡᱷᱟᱹᱣ ᱢᱮ ᱟᱢ ᱦᱚᱸ, ᱡᱮᱢᱚᱱ ᱟᱢ ᱦᱚᱸ ᱡᱩᱫᱤ ᱚᱱᱠᱟᱱᱟᱜ ᱯᱚᱨᱤᱥᱛᱷᱤᱛᱤ ᱨᱮ ᱢᱮᱱᱟᱢ ᱠᱷᱟᱡ, ᱡᱮᱢᱚᱱ ᱚᱱᱟ ᱠᱷᱚᱱ ᱮᱢ ᱩᱰᱩᱝᱚᱜ ᱟᱨ ᱩᱱᱤ ᱤᱥᱥᱚᱨᱟᱜ ᱚᱠᱟ ᱵᱷᱚᱨ ᱠᱟᱱ ᱚᱱᱟᱢ ᱧᱟᱢ, ᱥᱟᱹᱡᱟᱹᱭ ᱫᱚ ᱵᱟᱝ, ᱥᱨᱟᱯ ᱫᱚ ᱵᱟᱝ, ᱵᱷᱚᱨᱮᱢ ᱧᱟᱢ᱾ ᱟᱨ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱵᱷᱤᱰᱤᱭᱳ ᱠᱚᱢ ᱧᱟᱢᱟ᱾ ᱟᱨᱤᱧ ᱞᱟᱹᱭ ᱠᱮᱭᱟ, ᱤᱭᱩᱴᱩᱵᱽ ᱨᱮ ᱱᱚᱣᱟ ᱫᱚ ᱥᱟᱨᱪ ᱠᱟᱛᱮ ᱤᱧᱟᱹᱜ ᱵᱷᱤᱰᱤᱭᱳ ᱵᱟᱝ ᱥᱟᱵᱥᱠᱨᱟᱭᱤᱵ ᱥᱟᱱᱟᱭᱮᱫ ᱢᱮ ᱠᱟᱱᱟ, ᱢᱮᱱᱠᱷᱟᱱ ᱮᱱ ᱦᱤᱞᱳᱜ ᱮᱢ ᱥᱟᱵᱥᱠᱨᱟᱭᱤᱵᱟ, ᱚᱠᱟ ᱦᱤᱞᱳᱜ ᱤᱥᱥᱚᱨᱟᱜ ᱥᱟᱹᱨᱤᱭᱟᱜ ᱛᱮ ᱟᱢᱮᱢ ᱵᱟᱰᱟᱭᱟ᱾ ᱮᱱᱦᱚᱸ ᱟᱢ ᱥᱟᱨᱪ ᱠᱟᱛᱮ ᱧᱮᱞ ᱢᱮ, ᱱᱚᱣᱟ ᱫᱚ ᱧᱟᱢᱚᱜᱼᱟ ᱟᱞᱯᱷᱟ ᱟᱨ ᱳᱢᱮᱜᱟ ᱥᱚᱢᱵᱟᱫ ᱥᱟᱱᱛᱷᱟᱞᱤ, ᱯᱭᱟᱨᱮᱞᱟᱞ ᱢᱟᱨᱟᱱᱰᱤ ᱢᱮᱥᱮᱡᱽ, ᱯᱭᱟᱨᱮᱞᱟᱞ ᱢᱟᱨᱟᱱᱰᱤ ᱵᱷᱤᱰᱤᱭᱳ, ᱯᱭᱟᱨᱮᱞᱟᱞ ᱢᱟᱨᱟᱱᱰᱤ ᱥᱯᱤᱪ, ᱟᱞᱯᱷᱟ ᱟᱨ ᱳᱢᱮᱜᱟ ᱥᱚᱢᱵᱟᱫ ᱥᱟᱱᱛᱷᱟᱞᱤ ᱵᱷᱤᱰᱤᱭᱳ, ᱱᱚᱣᱟ ᱠᱚᱛᱮ ᱧᱟᱢᱚᱜ ᱠᱟᱱᱟ ᱥᱟᱨᱪ ᱛᱮ᱾ ᱟᱫᱚ ᱨᱳᱡᱽ ᱦᱤᱞᱳᱜ ᱧᱮᱞ ᱤᱫᱤ ᱯᱮ, ᱟᱨ ᱛᱤᱱᱟᱹᱜ ᱯᱮ ᱥᱟᱵᱥᱠᱨᱟᱭᱤᱵ ᱠᱟᱜ ᱱᱚᱣᱟ ᱵᱷᱤᱰᱤᱭᱳ, ᱢᱟ ᱡᱚᱛᱚ ᱦᱚᱲ ᱡᱟᱣ ᱦᱤᱞᱳᱜ ᱤᱥᱥᱚᱨᱟᱜ ᱠᱟᱛᱷᱟ ᱨᱮ ᱡᱚᱲᱟᱣ ᱠᱟᱱ ᱛᱟᱦᱮᱱ ᱞᱟᱹᱜᱤᱫ ᱟᱨ ᱢᱚᱱ ᱨᱮ ᱵᱷᱚᱨ ᱧᱟᱢ ᱞᱟᱹᱜᱤᱫ ᱢᱟ ᱵᱷᱤᱰᱤᱭᱳ ᱡᱟᱣᱜᱮ ᱧᱮᱞ ᱛᱟᱵᱚᱱ ᱯᱮ᱾ ᱟᱫᱚ ᱵᱟᱝ ᱵᱤᱞᱚᱢ ᱠᱟᱛᱮ, ᱟᱨᱤᱧ ᱞᱟᱹᱭ ᱠᱮᱭᱟ, ᱱᱚᱣᱟ ᱪᱮᱱᱮᱞ ᱠᱷᱚᱱ, ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱪᱮᱱᱮᱞ ᱠᱷᱚᱱ ᱡᱟᱣᱜᱮ ᱟᱯᱮ ᱡᱚᱛᱚ ᱦᱚᱲ ᱞᱟᱹᱜᱤᱫ ᱞᱮ ᱠᱚᱭ ᱡᱚᱝ ᱫᱟ, ᱤᱧ ᱟᱨ ᱟᱞᱮᱨᱮᱱ ᱴᱤᱢ ᱠᱚ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱥᱟᱹᱨᱤᱜᱮ ᱛᱮᱦᱮᱧ ᱧᱮᱞ ᱦᱩᱭ ᱞᱮᱱ ᱠᱷᱟᱡ 95% ᱢᱟᱱᱣᱟ ᱠᱚ ᱱᱚᱝᱠᱟ ᱢᱮᱱᱟᱜ ᱠᱚᱣᱟ, ᱚᱠᱚᱭ ᱨᱮᱱ ᱫᱚ ᱵᱚᱭᱦᱟ ᱢᱤᱥᱨᱟ ᱡᱟᱹᱨᱩᱲ ᱢᱮᱱᱟᱜ ᱠᱚᱣᱟ, ᱟᱨ ᱩᱱᱠᱩ 5% ᱜᱮ ᱱᱚᱝᱠᱟ ᱢᱮᱱᱟᱜ ᱠᱚᱣᱟ, ᱚᱠᱚᱭ ᱨᱮᱱ ᱫᱚ ᱵᱟᱹᱱᱩᱜ ᱠᱚᱣᱟ, ᱢᱤᱫᱴᱮᱡ ᱜᱮᱭᱟᱭ᱾ ᱢᱮᱱᱠᱷᱟᱡ ᱟᱹᱰᱤ ᱰᱷᱮᱨ ᱫᱚ ᱛᱮᱦᱮᱧ 95% ᱫᱚ ᱵᱚᱭᱦᱟ ᱡᱟᱹᱨᱩᱲ ᱢᱮᱱᱟᱜ ᱠᱚᱣᱟ᱾ ᱟᱵᱚ ᱠᱚᱨᱮᱱ ᱵᱚᱭᱦᱟ ᱢᱤᱥᱨᱟ ᱢᱮᱱᱟᱜ ᱠᱚᱣᱟ, ᱢᱮᱱᱠᱷᱟᱡ ᱪᱮᱫ ᱛᱮᱦᱮᱧ ᱱᱚᱣᱟ ᱵᱚᱭᱦᱟ ᱢᱤᱥᱨᱟ ᱨᱮᱭᱟᱜ ᱱᱟᱛᱟ ᱨᱤᱥᱛᱟ, ᱱᱚᱣᱟ ᱥᱚᱢᱵᱚᱱᱫᱷ, ᱱᱚᱣᱟ ᱛᱚᱱᱚᱞ ᱛᱮᱦᱮᱧ ᱪᱮᱫ ᱞᱮᱠᱟ ᱪᱟᱞᱟᱜ ᱠᱟᱱᱟ? ᱡᱚᱛᱚ ᱜᱷᱟᱨᱚᱸᱡᱽ ᱨᱮᱵᱚᱱ ᱧᱮᱞ ᱞᱮᱠᱷᱟᱡ ᱛᱮᱦᱮᱧ ᱵᱚᱭᱦᱟ ᱫᱚ ᱵᱚᱭᱦᱟ ᱛᱩᱞᱩᱡ ᱫᱩᱞᱟᱹᱲ ᱵᱟᱹᱱᱩᱜ ᱛᱟᱭᱟ᱾ ᱩᱱ ᱢᱟᱨᱟᱝᱤᱡ ᱫᱚ ᱠᱟᱹᱴᱤᱡ ᱛᱩᱞᱩᱡ ᱵᱟᱭ ᱨᱚᱲᱟ, ᱠᱟᱹᱴᱤᱡ ᱫᱚ ᱢᱟᱨᱟᱝᱤᱡ ᱛᱩᱞᱩᱡ ᱵᱟᱭ ᱨᱚᱲᱟ, ᱟᱨ ᱠᱚ ᱡᱷᱚᱜᱽᱲᱟᱜᱼᱟ, ᱟᱨ ᱞᱟᱹᱲᱦᱟᱹᱭ ᱛᱟᱯᱟᱢ ᱦᱩᱭᱩᱜ ᱠᱟᱱᱟ᱾ ᱦᱟᱱᱟ ᱵᱟᱹᱧ ᱮᱢᱟᱣᱟᱭᱟ, ᱦᱟᱹᱱᱤ ᱠᱚ ᱮᱥᱠᱟᱨᱮᱭᱟ, ᱦᱟᱹᱱᱤ ᱠᱚ ᱮᱠᱟᱭᱮᱭᱟ᱾ ᱱᱚᱝᱠᱟ ᱡᱚᱛᱚ ᱜᱷᱟᱨᱚᱸᱡᱽ ᱨᱮ ᱢᱟ ᱧᱮᱞ ᱢᱮ, ᱛᱮᱦᱮᱧ ᱡᱚᱛᱚ ᱜᱷᱟᱨᱚᱸᱡᱽ ᱨᱮ, ᱡᱚᱛᱚ ᱡᱟᱭᱜᱟ ᱨᱮ, ᱡᱚᱛᱚ ᱟᱛᱳ ᱨᱮ, ᱪᱟᱦᱮ ᱥᱚᱦᱚᱨ ᱵᱟᱡᱟᱨ, ᱪᱟᱦᱮ ᱟᱛᱳ, ᱪᱟᱦᱮ ᱟᱰᱮ ᱯᱟᱥᱮ ᱴᱚᱞᱟ, ᱪᱟᱦᱮ ᱡᱟᱦᱟᱸ ᱞᱮᱠᱟᱱ ᱴᱷᱟᱹᱭ ᱨᱮᱜᱮ ᱵᱚᱭᱦᱟ ᱫᱩᱞᱟᱹᱲ ᱫᱚ ᱥᱟᱵᱟᱜ ᱪᱟᱵᱟᱣ ᱠᱟᱱᱟ᱾ ᱟᱫᱚ ᱛᱮᱦᱮᱧ ᱪᱮᱫᱟᱜ ᱵᱚᱭᱦᱟ ᱵᱚᱭᱦᱟ ᱛᱟᱞᱟᱨᱮ ᱫᱩᱞᱟᱹᱲ ᱵᱟᱹᱱᱩᱜᱼᱟ? ᱱᱚᱣᱟ ᱵᱟᱵᱚᱛ ᱜᱮ ᱛᱮᱦᱮᱧ ᱵᱟᱭᱵᱮᱞ ᱨᱮ ᱪᱮᱫ ᱟᱵᱚᱭ ᱢᱮᱛᱟ ᱵᱚᱱ ᱠᱟᱱᱟ? ᱵᱚᱭᱦᱟ ᱫᱩᱞᱟᱹᱲ ᱪᱮᱫ ᱞᱮᱠᱟ ᱦᱩᱭᱩᱜ ᱡᱟᱹᱨᱩᱲ ᱠᱟᱱᱟ? ᱟᱨ ᱵᱚᱭᱦᱟ ᱫᱩᱞᱟᱹᱲ ᱨᱮ ᱪᱮᱫ ᱵᱷᱚᱨ ᱢᱮᱱᱟᱜᱼᱟ? ᱱᱚᱣᱟ ᱵᱟᱵᱚᱛ ᱨᱮ ᱛᱮᱦᱮᱧ ᱫᱷᱮᱭᱟᱱ ᱠᱟᱛᱮ ᱟᱢ ᱧᱮᱞ ᱢᱮ, ᱫᱷᱮᱭᱟᱱ ᱠᱟᱛᱮ ᱟᱸᱡᱚᱢ ᱛᱟᱵᱚᱱ ᱯᱮ᱾ ᱵᱚᱭᱦᱟ ᱫᱩᱞᱟᱹᱲ ᱪᱤᱠᱟᱛᱮ ᱥᱟᱵᱟᱜᱚᱜ ᱠᱟᱱᱟ ᱛᱮᱦᱮᱧ? ᱵᱚᱭᱦᱟ ᱫᱩᱞᱟᱹᱲ ᱪᱤᱠᱟᱛᱮ ᱯᱷᱤᱠᱟ ᱪᱟᱵᱟᱜ ᱠᱟᱱᱟ ᱛᱮᱦᱮᱧ? ᱵᱟᱭᱵᱮᱞ ᱟᱵᱚ ᱪᱮᱫ ᱮ ᱢᱮᱛᱟ ᱵᱚᱱ ᱠᱟᱱᱟ? ᱵᱟᱭᱵᱮᱞ ᱨᱮ ᱵᱟᱨ ᱦᱚᱲ ᱵᱟᱵᱚᱛ ᱱᱚᱝᱠᱟ ᱵᱚᱱ ᱧᱮᱞᱟ, ᱩᱱᱠᱤᱱ ᱫᱚ ᱵᱚᱭᱦᱟ ᱫᱩᱞᱟᱹᱲ ᱵᱟᱹᱠᱤᱱ ᱫᱚᱦᱚ ᱞᱮᱫᱟ ᱟᱨ ᱪᱮᱫ ᱥᱨᱟᱯ ᱚᱸᱰᱮᱭ ᱧᱟᱢ ᱮᱫᱟ᱾ ᱟᱫᱚ ᱵᱚᱱ ᱧᱟᱢᱟ ᱡᱮᱱᱮᱥᱤᱥ ᱨᱮᱭᱟᱜ ᱯᱩᱛᱷᱤ 4 ᱦᱟᱹᱴᱤᱧ 3 ᱠᱟᱹᱞᱤ ᱠᱷᱚᱡ 15 ᱠᱟᱹᱞᱤ ᱦᱟᱹᱵᱤᱡ, ᱢᱮᱛᱟᱜ ᱢᱮ 4 ᱦᱟᱹᱴᱤᱧ 3 ᱠᱟᱹᱞᱤ ᱠᱷᱚᱡ 15 ᱠᱟᱹᱞᱤ ᱦᱟᱹᱵᱤᱡ ᱨᱮᱵᱚᱱ ᱧᱟᱢ ᱮᱫᱟ᱾ ᱱᱚᱸᱰᱮ ᱫᱚ ᱵᱟᱨ ᱵᱚᱭᱦᱟ ᱠᱤᱱ ᱧᱟᱢᱚᱜᱚᱜ ᱠᱟᱱᱟ᱾ ᱱᱚᱸᱰᱮ ᱫᱚ ᱵᱟᱨ ᱵᱚᱭᱦᱟ ᱢᱮᱱᱟᱜ ᱠᱤᱱᱟ, ᱠᱟᱹᱭᱤᱱ ᱟᱨ ᱦᱟᱹᱵᱤᱞ᱾ ᱟᱨ ᱠᱟᱹᱭᱤᱱ ᱫᱚ ᱢᱤᱫᱴᱮᱡ ᱪᱟᱪᱟᱥᱤᱡ ᱠᱟᱱᱟᱭ, ᱪᱟᱥᱟ ᱠᱟᱱᱟᱭ, ᱟᱨ ᱦᱟᱹᱵᱤᱞ ᱫᱚ ᱢᱤᱫᱴᱮᱱ ᱜᱩᱯᱤᱭᱤᱡ ᱠᱟᱱᱟᱭ᱾ ᱟᱫᱚ ᱤᱥᱚᱨ ᱢᱤᱫ ᱫᱤᱱᱮ ᱢᱮᱛᱟᱣ ᱠᱤᱱ ᱠᱟᱱᱟ, "ᱢᱟ, ᱤᱧ ᱞᱟᱹᱜᱤᱫ ᱫᱟᱱ ᱠᱚ ᱟᱹᱜᱩᱭ ᱵᱮᱱ᱾" ᱟᱫᱚ ᱠᱟᱹᱭᱤᱱ ᱚᱠᱚᱭ ᱪᱟᱥᱟ ᱠᱟᱱᱟᱭ, ᱩᱱᱤ ᱦᱚᱸ ᱤᱥᱚᱨ ᱴᱷᱮᱡ ᱟᱹᱜᱩᱭᱮᱫᱟ, ᱟᱨ ᱦᱟᱹᱵᱤᱞ ᱚᱠᱚᱭ ᱜᱩᱯᱤᱭᱤᱡ ᱠᱟᱱᱟᱭ, ᱩᱱᱤ ᱦᱚᱸ ᱤᱥᱚᱨ ᱴᱷᱮᱡ ᱟᱹᱜᱩᱭᱮᱫᱟ᱾ ᱢᱮᱱᱠᱷᱟᱱ ᱱᱚᱰᱮ ᱤᱥᱚᱨ ᱱᱚᱣᱟ ᱯᱟᱴ ᱨᱮᱵᱚᱱ ᱧᱟᱢ ᱮᱫᱟ, ᱤᱥᱚᱨ ᱫᱚ ᱩᱱᱤ ᱦᱟᱹᱵᱤᱞᱟᱜ ᱫᱚᱭ ᱠᱩᱥᱤᱭᱟᱜ ᱛᱟᱭ ᱠᱟᱱᱟ, ᱟᱸᱜᱚᱪᱮᱫ ᱠᱟᱱ ᱛᱟᱭᱟᱭ, ᱟᱨ ᱩᱱᱤ ᱠᱟᱹᱭᱤᱱᱟᱜ ᱫᱚ ᱵᱟᱭ ᱠᱩᱥᱤᱭᱟᱜ ᱠᱟᱱᱟ᱾ ᱠᱟᱹᱭᱤᱱ ᱫᱚ ᱟᱭᱟᱜ ᱚᱱᱟ ᱪᱟᱥᱵᱟᱥ ᱠᱷᱚᱡ ᱪᱮᱫ ᱦᱩᱭ ᱞᱮᱱᱟ, ᱚᱱᱟᱭ ᱤᱫᱤ ᱞᱮᱫᱟ, ᱯᱟᱥᱮᱡ ᱢᱤᱫ ᱯᱮᱨᱮᱡ ᱜᱮ ᱤᱫᱤ ᱞᱮᱫᱟ, ᱢᱤᱫ ᱠᱷᱟᱹᱪᱞᱟᱹᱜ ᱜᱮ ᱤᱫᱤ ᱞᱮᱫᱟ᱾ ᱟᱨ ᱩᱱᱤ ᱦᱟᱹᱵᱤᱞ ᱦᱚᱸ ᱜᱩᱯᱤᱭᱮᱫ ᱠᱚ ᱠᱟᱱ ᱛᱟᱦᱮᱸᱱᱟ ᱵᱷᱤᱰᱤ ᱢᱮᱨᱚᱢ ᱠᱚ, ᱩᱱᱠᱩ ᱵᱷᱤᱰᱤ ᱢᱮᱨᱚᱢ ᱠᱚ ᱢᱩᱫᱽ ᱨᱮᱜᱮ ᱢᱤᱫᱴᱮᱱ ᱢᱚᱡᱽ ᱢᱟᱪᱷᱟᱭ ᱤᱫᱤ ᱠᱮᱫᱮᱭᱟ᱾ ᱢᱮᱱᱠᱷᱟᱱ ᱤᱥᱚᱨ ᱫᱚ ᱦᱟᱹᱵᱤᱞᱮ ᱠᱩᱥᱤᱭᱟᱫᱮᱭᱟ, ᱦᱟᱹᱵᱤᱞᱟᱜ ᱚᱱᱟ ᱫᱟᱱᱮ ᱠᱩᱥᱤᱭᱟᱫᱟ᱾ ᱟᱨ ᱩᱱᱤ ᱠᱟᱹᱭᱤᱱ ᱫᱚ ᱵᱟᱭ ᱠᱩᱥᱤᱭᱟᱫᱮᱭᱟ, ᱟᱨ ᱠᱟᱹᱭᱤᱱᱟᱜ ᱫᱟᱱ ᱦᱚᱸ ᱵᱟᱭ ᱠᱩᱥᱤᱭᱟᱫᱟ᱾ ᱢᱮᱱᱠᱷᱟᱱ ᱪᱮᱫᱟᱜ ᱱᱚᱰᱮ ᱤᱥᱚᱨ ᱵᱟᱭ ᱠᱩᱥᱤᱭᱟᱫᱟ? ᱦᱟᱹᱵᱤᱞᱮ ᱠᱩᱥᱤᱭᱟᱫᱮᱭᱟ, ᱦᱟᱹᱵᱤᱞᱟᱜ ᱫᱟᱱᱮ ᱠᱩᱥᱤᱭᱟᱫᱟ, ᱟᱨ ᱠᱟᱹᱭᱤᱱ ᱵᱟᱭ ᱠᱩᱥᱤᱭᱟᱫᱮᱭᱟ, ᱠᱟᱹᱭᱤᱱᱟᱜ ᱚᱱᱟ ᱫᱟᱱ ᱛᱮᱦᱚᱸ ᱚᱠᱟᱭ ᱥᱟᱢᱟᱝ ᱞᱮ ᱤᱥᱚᱨ ᱥᱟᱢᱟᱝ ᱨᱮ, ᱚᱱᱟ ᱦᱚᱸ ᱵᱟᱭ ᱠᱩᱥᱤᱭᱟᱫᱟ᱾ ᱟᱫᱚ ᱱᱚᱣᱟ ᱨᱮ ᱚᱸᱰᱮ ᱠᱷᱚᱡ ᱠᱤᱱ ᱦᱮᱡ ᱮᱱᱟ ᱤᱥᱚᱨᱟᱜ ᱚᱲᱟᱜ ᱠᱷᱚᱡ, ᱟᱨ ᱠᱟᱹᱭᱤᱱ ᱫᱚ ᱩᱱᱤ ᱦᱟᱹᱵᱤᱞᱮ ᱢᱮᱛᱟᱭ ᱠᱟᱱᱟ, "ᱫᱮᱞᱟ ᱦᱟᱱᱛᱮ ᱫᱟᱬᱟ ᱵᱟᱲᱟᱭ ᱞᱟᱝ ᱪᱟᱞᱟᱜᱼᱟ᱾" ᱟᱨ ᱫᱟᱬᱟ ᱵᱟᱲᱟᱭ ᱪᱟᱞᱟᱜ ᱠᱟᱱᱟ, ᱵᱟᱱᱟ ᱦᱚᱲ ᱠᱤᱱ ᱪᱟᱞᱟᱜ ᱠᱟᱱᱟ ᱫᱟᱬᱟ ᱵᱟᱲᱟᱭ, ᱟᱨ ᱚᱱᱛᱮ ᱨᱮᱫᱚᱭ ᱫᱟᱞ ᱜᱚᱡᱮ ᱠᱟᱱᱟ᱾ ᱚᱱᱛᱮ ᱨᱮᱫᱚ ᱦᱟᱹᱵᱤᱞ ᱫᱚᱭ ᱜᱚᱡ ᱦᱚᱪᱚᱜ ᱠᱟᱱᱟ, ᱩᱱᱤ ᱠᱟᱹᱭᱤᱱ ᱫᱚᱭ ᱜᱚᱜᱚᱡ ᱠᱟᱱᱟ, ᱜᱚᱡ ᱠᱮᱫᱮᱭᱟ ᱟᱡ ᱨᱮᱱ ᱵᱚᱭᱦᱟ ᱦᱟᱹᱵᱤᱞᱮ ᱜᱚᱡ ᱠᱮᱫᱮᱭᱟ᱾ ᱟᱨ ᱫᱟᱹᱲ ᱠᱮᱫᱟ ᱚᱸᱰᱮ ᱠᱷᱚᱡ᱾ ᱛᱚᱵᱮ ᱤᱥᱚᱨᱮ ᱢᱮᱱᱫᱟ, "ᱦᱟᱹᱵᱤᱞ ᱫᱚᱭ ᱚᱠᱟᱭᱮᱱᱟ? ᱩᱱᱤᱭᱟᱜ ᱢᱟᱭᱟᱝ ᱤᱧ ᱱᱤᱛᱚᱜ ᱦᱚᱦᱚᱣᱟᱹᱧ ᱠᱟᱱᱟ᱾" ᱛᱮᱦᱮᱧ ᱡᱟᱦᱟᱸᱭ ᱜᱤᱫᱽᱨᱟᱹ ᱨᱟᱜᱽ ᱠᱷᱟᱡ ᱟᱡ ᱜᱚᱜᱚ ᱛᱟᱭᱱᱚᱢ ᱨᱮ, ᱟᱫᱚ ᱪᱮᱫ ᱞᱮᱠᱟ ᱟᱸᱡᱚᱢᱚᱜᱼᱟ? ᱟᱡ ᱜᱚᱜᱚ ᱟᱹᱰᱤ ᱥᱟᱺᱜᱤᱧ ᱨᱮᱭ ᱛᱟᱦᱮᱱ ᱨᱮᱦᱚᱸᱭ ᱟᱸᱡᱚᱢᱟ, ᱪᱮᱫᱟᱜ ᱛᱮ ᱩᱱᱤ ᱛᱩᱞᱩᱡ ᱫᱩᱞᱟᱹᱲ ᱢᱮᱱᱟᱜ ᱛᱟᱭᱟ᱾ ᱱᱚᱣᱟ ᱠᱟᱛᱷᱟ ᱠᱷᱚᱡ, ᱱᱚᱣᱟ ᱯᱟᱴ ᱠᱷᱚᱡ ᱥᱟᱹᱵᱤᱛᱚᱜ ᱠᱟᱱᱟ, ᱠᱟᱹᱭᱤᱱ ᱫᱚ ᱟᱨ ᱦᱟᱹᱵᱤᱞ ᱛᱟᱞᱟ ᱨᱮᱫᱚ ᱫᱩᱞᱟᱹᱲ ᱵᱟᱝ ᱛᱟᱦᱮᱸ ᱠᱟᱱᱟ᱾ ᱱᱚᱰᱮ ᱫᱚ ᱤᱥᱚᱨ ᱪᱮᱫᱟᱜ ᱮ ᱠᱩᱥᱤᱭᱟᱫᱟ ᱦᱟᱹᱵᱤᱞᱟᱜ ᱚᱱᱟ ᱫᱟᱱ ᱫᱚ? ᱪᱮᱫᱟᱜ ᱛᱮ ᱩᱱᱤ ᱦᱟᱹᱵᱤᱞ ᱫᱚ ᱠᱟᱹᱭᱤᱱ ᱦᱚᱸᱭ ᱫᱩᱞᱟᱹᱲ ᱫᱮ ᱠᱟᱱ ᱛᱟᱦᱮᱸᱱᱟ, ᱟᱡ ᱨᱮᱱ ᱵᱚᱭᱦᱟ ᱩᱱᱤ ᱫᱟᱫᱟ ᱦᱚᱸᱭ ᱫᱩᱞᱟᱹᱲ ᱫᱮ ᱠᱟᱱ ᱛᱟᱦᱮᱸᱱᱟ᱾ ᱢᱮᱱᱠᱷᱟᱱ ᱱᱩᱭ ᱠᱟᱹᱭᱤᱱ ᱫᱚ ᱟᱡ ᱨᱮᱱ ᱵᱚᱭᱦᱟ ᱞᱟᱹᱜᱤᱫ ᱫᱩᱞᱟᱹᱲ ᱵᱟᱝ ᱛᱟᱦᱮᱸ ᱠᱟᱱ ᱛᱟᱭᱟ᱾ ᱮᱠᱮᱱ ᱫᱩᱞᱟᱹᱲ ᱫᱚ ᱛᱟᱦᱮᱸ ᱠᱟᱱ ᱛᱟᱭᱟ, ᱚᱱᱮ ᱪᱟᱥ ᱮᱫ ᱠᱟᱱ ᱛᱟᱦᱮᱸ, ᱤᱱᱟᱹ ᱛᱩᱞᱩᱡ ᱢᱚᱛᱞᱚᱵ ᱛᱟᱦᱮᱸ ᱠᱟᱱ ᱛᱟᱭᱟ᱾ ᱱᱚᱰᱮ ᱵᱚᱭᱦᱟ ᱛᱩᱞᱩᱡ ᱵᱟᱭ ᱫᱩᱞᱟᱹᱲ ᱞᱮᱱ ᱛᱮ ᱤᱥᱚᱨ ᱫᱚᱭ ᱨᱟᱸᱜᱟᱣᱱᱟ, ᱟᱢᱨᱮᱱ ᱵᱚᱭᱦᱟᱢ ᱜᱚᱡ ᱠᱮᱫᱮᱭᱟ᱾ ᱟᱨᱮ ᱥᱨᱟᱯᱟᱭ ᱠᱟᱱᱟ ᱩᱱᱤ ᱫᱚ᱾ ᱚᱱᱟ ᱠᱟᱹᱞᱤ ᱠᱚᱨᱮ ᱵᱚᱱ ᱯᱟᱲᱦᱟᱣ ᱞᱮᱠᱷᱟᱱ ᱱᱚᱣᱟ ᱯᱟᱴ ᱨᱮᱵᱚᱱ ᱧᱟᱢ ᱮᱫᱟ, ᱩᱱᱤ ᱫᱚᱭ ᱥᱨᱟᱯᱟᱭ ᱠᱟᱱᱟ᱾ ᱟᱨᱮ ᱢᱮᱱᱫᱟ, "ᱟᱢ ᱫᱚᱢ ᱧᱤᱨ ᱵᱟᱲᱟᱭᱟ, ᱟᱢ ᱫᱚ ᱡᱚᱢ ᱵᱟᱢ ᱧᱟᱢᱟ, ᱟᱨ ᱟᱢ ᱫᱚ ᱟᱹᱰᱤ ᱫᱩᱠ ᱟᱨ ᱠᱚᱥᱴᱚ ᱨᱮᱭᱟᱜ ᱡᱤᱭᱚᱱ ᱦᱩᱭᱩᱜ ᱛᱟᱢᱟ᱾" ᱟᱨ ᱚᱱᱠᱟ ᱥᱨᱟᱯ ᱮ ᱧᱟᱢ ᱮᱫᱟ᱾ ᱟᱨ ᱥᱟᱹᱨᱤᱜᱮ ᱩᱱᱤᱭᱟᱜ ᱡᱤᱭᱚᱱ ᱨᱮ ᱫᱩᱨᱫᱟᱥᱟ ᱫᱚ, ᱥᱛᱷᱤᱛᱤ ᱫᱚ ᱟᱹᱰᱤ ᱵᱟᱹᱲᱤᱡᱚᱜ ᱠᱟᱱ ᱛᱟᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱚᱱ ᱧᱮᱞ ᱮᱫᱟ, ᱱᱩᱭ ᱵᱚᱭᱦᱟ ᱵᱟᱭ ᱫᱩᱞᱟᱹᱲ ᱛᱮ ᱤᱥᱥᱚᱨ ᱫᱚ ᱩᱱᱤ ᱥᱨᱟᱯ ᱮ ᱮᱢᱟᱭ ᱠᱟᱱᱟ ᱟᱨ ᱟᱹᱰᱤ ᱠᱚᱥᱴᱚ ᱨᱮᱭᱟᱜ ᱡᱤᱭᱚᱱ ᱦᱩᱭᱩᱜ ᱠᱟᱱ ᱛᱟᱭᱟ᱾ ᱟᱫᱚ ᱵᱟᱭᱵᱮᱞ ᱨᱮ ᱟᱨ ᱵᱚᱱ ᱧᱮᱞᱟ, ᱛᱮᱦᱮᱧ ᱵᱚᱭᱦᱟ ᱫᱩᱞᱟᱹᱲ ᱫᱚ ᱪᱮᱫ ᱞᱮᱠᱟ ᱦᱩᱭᱩᱜ ᱡᱟᱹᱨᱩᱲ ᱠᱟᱱᱟ᱾ ᱧᱟᱢ ᱵᱚᱱ ᱯᱟᱹᱦᱤᱞ ᱥᱟᱢᱩଏᱞ ᱯᱩᱛᱷᱤ 17 ᱦᱟᱹᱴᱤᱧ 17 ᱠᱟᱹᱞᱤ ᱠᱷᱚᱡ 25 ᱠᱟᱹᱞᱤ ᱦᱟᱹᱵᱤᱡ ᱨᱮᱵᱚᱱ ᱧᱟᱢ ᱮᱫᱟ, ᱫᱟᱣᱩᱫ ᱫᱚ ᱟᱡ ᱨᱮᱱ ᱵᱚᱭᱦᱟ ᱠᱚ ᱪᱮᱫ ᱞᱮᱠᱟᱭ ᱫᱩᱞᱟᱹᱲᱮᱫ ᱠᱚ ᱛᱟᱦᱮᱸᱱᱟ᱾ ᱫᱟᱣᱩᱫ ᱟᱨ ᱫᱟᱣᱩᱫᱟᱜ ᱧᱩᱛᱩᱢ ᱵᱚᱱ ᱟᱸᱡᱚᱢᱮᱫ ᱠᱟᱱ ᱠᱷᱟᱱ, ᱩᱱᱤ ᱜᱚᱞᱤᱭᱟᱛ ᱛᱩᱞᱩᱡ ᱮ ᱞᱟᱹᱲᱦᱟᱹᱭ ᱞᱮᱱ, ᱚᱱᱟ ᱜᱮᱵᱚᱱ ᱫᱤᱥᱟᱹ ᱜᱚᱫ ᱫᱟ᱾ ᱢᱮᱱᱠᱷᱟᱱ ᱪᱮᱫᱟᱜ ᱚᱱᱟ ᱴᱷᱟᱹᱭ ᱛᱮᱭ ᱪᱟᱞᱟᱣ ᱞᱮᱱᱟ? ᱪᱮᱫ ᱞᱮᱠᱟ ᱱᱚᱰᱮ ᱫᱩᱞᱟᱹᱲ ᱵᱚᱱ ᱧᱟᱢ ᱫᱟ, ᱱᱚᱣᱟ ᱵᱟᱵᱚᱛ ᱨᱮᱵᱚᱱ ᱟᱸᱡᱚᱢᱟ᱾ ᱫᱟᱣᱩᱫ ᱫᱚ ᱟᱡ ᱵᱟᱵᱟᱭ ᱢᱮᱛᱟᱣ ᱫᱮ ᱛᱟᱦᱮᱸᱧᱟ᱾ ᱫᱟᱣᱩᱫ ᱫᱚ ᱵᱚᱭᱦᱟ ᱠᱚ ᱢᱩᱫᱽᱨᱮ ᱡᱚᱛᱚ ᱠᱷᱚᱡ ᱠᱟᱹᱴᱤᱡ ᱮ ᱛᱟᱦᱮᱸ ᱠᱟᱱᱟ᱾ ᱟᱨ ᱟᱡ ᱵᱟᱵᱟᱭ ᱢᱮᱛᱟᱣ ᱫᱮᱭᱟ, "ᱫᱩ ᱪᱟᱞᱟᱜ ᱢᱮ, ᱟᱢᱨᱮᱱ ᱵᱚᱭᱦᱟ ᱠᱚ ᱦᱤᱨᱤ ᱟᱹᱜᱩ ᱠᱚᱢ᱾" ᱟᱡᱨᱮᱱ ᱵᱚᱭᱦᱟ ᱠᱚᱫᱚ ᱩᱱᱤ ᱚᱸᱰᱮᱱᱤᱡ ᱨᱟᱡᱟ ᱚᱠᱚᱭ ᱛᱟᱦᱮᱸ ᱠᱟᱱ, ᱥᱤᱯᱟᱹᱦᱤ ᱠᱚᱠᱚ ᱛᱟᱦᱮᱸ ᱠᱟᱱᱟ ᱟᱡ ᱫᱟᱫᱟ ᱛᱟᱠᱚ ᱫᱚ᱾ ᱟᱨ ᱫᱟᱣᱩᱫ ᱫᱚ ᱡᱚᱛᱚ ᱠᱷᱚᱡ ᱠᱟᱹᱴᱤᱡ ᱮ ᱛᱟᱦᱮᱸ ᱠᱟᱱᱟ᱾ ᱟᱡ ᱵᱟᱵᱟᱣᱟᱜ ᱢᱮᱱ ᱞᱮᱠᱟ ᱩᱱᱤ ᱫᱚ ᱚᱸᱰᱮᱭ ᱪᱟᱞᱟᱜ ᱠᱟᱱᱟ᱾ ᱟᱨ ᱢᱮᱱᱫᱟᱭ, "ᱵᱩᱜᱤ ᱡᱩᱫᱟᱹ ᱠᱚ ᱠᱩᱞᱤ ᱟᱹᱜᱩ ᱠᱚᱢ, ᱪᱮᱫ ᱞᱮᱠᱟ ᱢᱮᱱᱟᱜ ᱠᱚᱣᱟ?" ᱚᱸᱰᱮᱭ ᱪᱟᱞᱟᱜ ᱠᱟᱱᱟ ᱟᱨ ᱱᱚᱜᱼᱚᱭ ᱡᱚᱢᱟᱜ ᱠᱚ ᱤᱫᱤᱭᱟᱠᱚ ᱢᱮ, ᱟᱨ ᱚᱸᱰᱮᱢ ᱠᱩᱞᱤ ᱠᱚᱣᱟ, ᱟᱨ ᱚᱸᱰᱮ ᱠᱷᱚᱱ ᱢᱤᱫᱴᱮᱱ ᱱᱤᱥᱟᱹᱱᱟ ᱪᱤᱱᱦᱟᱹᱢ ᱟᱹᱜᱩᱭᱟ᱾ ᱟᱫᱚᱭ ᱪᱟᱞᱟᱣᱱᱟ ᱥᱟᱩᱞ ᱨᱟᱡᱟ ᱴᱷᱮᱡ, ᱚᱸᱰᱮ ᱠᱷᱚᱡ ᱚᱠᱟ ᱨᱮᱠᱚ ᱞᱟᱹᱲᱦᱟᱹᱭ ᱠᱟᱱ ᱛᱟᱦᱮᱸᱱᱟ, ᱚᱱᱟ ᱴᱟᱺᱰᱤ ᱛᱮᱭ ᱪᱟᱞᱟᱣᱱᱟ᱾ ᱴᱟᱺᱰᱤ ᱨᱮ ᱚᱠᱟᱨᱮ, ᱢᱮᱛᱟᱜ ᱢᱮ, ᱵᱚᱰᱟᱨ ᱠᱚ ᱢᱮᱛᱟᱜ ᱠᱟᱱ ᱛᱟᱦᱮᱸᱫ, ᱥᱤᱢᱟᱹ ᱚᱠᱟ ᱴᱷᱮᱡ, ᱚᱸᱰᱮ ᱵᱟᱨ ᱫᱤᱥᱚᱢ ᱛᱟᱞᱟᱨᱮ ᱚᱠᱟ ᱫᱚ ᱞᱟᱹᱲᱦᱟᱹᱭ ᱦᱩᱭᱩᱜ ᱠᱟᱱ ᱛᱟᱦᱮᱸᱱᱟ, ᱨᱟᱡᱟ ᱟᱨ ᱮᱴᱟᱜ ᱨᱟᱡᱟ ᱛᱟᱞᱟᱨᱮ, ᱢᱤᱫ ᱨᱟᱡᱟ ᱨᱮᱱ ᱥᱮᱱᱟ ᱠᱚ ᱟᱨ ᱫᱚᱥᱟᱨ ᱨᱟᱡᱟ ᱨᱮᱱ ᱥᱮᱱᱟ ᱠᱚ ᱛᱟᱞᱟᱨᱮ ᱞᱟᱹᱲᱦᱟᱹᱭ ᱦᱩᱭᱩᱜ ᱠᱟᱱ ᱛᱟᱦᱮᱸᱱᱟ, ᱚᱱᱟ ᱞᱟᱹᱲᱦᱟᱹᱭ ᱴᱷᱟᱹᱭ ᱛᱮ ᱪᱟᱞᱟᱣᱱᱟ ᱱᱩᱭ ᱫᱟᱣᱩᱫ ᱫᱚ᱾ ᱟᱨ ᱚᱸᱰᱮᱭ ᱧᱮᱞ ᱫᱟ ᱜᱚᱞᱤᱭᱟᱛ ᱧᱩᱛᱩᱢᱟᱱ ᱢᱤᱫ ᱦᱚᱲ ᱫᱚ ᱟᱹᱰᱤ ᱞᱟᱢᱵᱟ ᱪᱚᱣᱲᱟ ᱦᱚᱲ᱾ ᱱᱚᱣᱟ ᱵᱟᱵᱚᱛ ᱨᱮ ᱵᱷᱤᱰᱤᱭᱳ ᱨᱮᱧ ᱵᱮᱱᱟᱣ ᱠᱟᱜ ᱜᱮᱭᱟ ᱟᱨᱤᱧ ᱞᱟᱹᱭ ᱠᱟᱜ ᱜᱮᱭᱟ᱾ ᱱᱩᱭ ᱜᱚᱞᱤᱭᱟᱛ ᱫᱚ ᱚᱠᱚᱭ ᱛᱟᱦᱮᱸ ᱠᱟᱱᱟ? ᱟᱹᱰᱤ ᱩᱥᱩᱞ ᱦᱚᱲ, ᱟᱹᱰᱤ ᱢᱟᱨᱟᱝ ᱦᱚᱲ, ᱮᱠᱫᱚᱢᱮ ᱨᱩᱦᱮᱫ ᱮ ᱜᱚᱵᱟᱵ ᱫᱟ ᱚᱱᱛᱮ ᱠᱷᱚᱡ᱾ ᱢᱮᱱᱫᱟᱭ, "ᱞᱟᱹᱲᱦᱟᱹᱭ ᱵᱚᱱ, ᱢᱤᱫ ᱦᱚᱲ ᱠᱩᱞᱤ ᱯᱮ, ᱢᱟ ᱵᱚᱱ ᱞᱟᱹᱲᱦᱟᱹᱭᱟ, ᱛᱤᱱᱟᱹᱜ ᱫᱟᱲᱮ ᱢᱮᱱᱟᱜ ᱯᱮᱭᱟ?" ᱯᱟᱥᱮᱡ ᱱᱚᱝᱠᱟ ᱱᱚᱝᱠᱟ ᱟᱭᱢᱟ ᱠᱟᱛᱷᱟ ᱩᱱᱤ ᱜᱚᱞᱤᱭᱟᱛ ᱮ ᱨᱚᱲᱮᱫ ᱠᱟᱱ ᱛᱟᱦᱮᱸᱱᱟ᱾ ᱟᱫᱚ ᱱᱩᱭ ᱫᱟᱣᱩᱫ ᱡᱚᱛᱚᱭ ᱟᱸᱡᱚᱢ ᱫᱟ᱾ ᱟᱡ ᱵᱟᱵᱟ ᱚᱠᱟ ᱡᱚᱢᱟᱜ ᱠᱚᱭ ᱤᱫᱤᱭᱮᱫ ᱠᱟᱱ ᱛᱟᱦᱮᱸᱫ, ᱚᱱᱟ ᱢᱟ ᱟᱡ ᱵᱟᱵᱟᱣᱟᱜ ᱦᱩᱠᱩᱢᱮ ᱢᱟᱱᱟᱣᱮᱫ ᱠᱟᱱ᱾ ᱢᱮᱱᱠᱷᱟᱡ ᱫᱟᱣᱩᱫ ᱟᱡ ᱥᱮᱡ ᱠᱷᱚᱡ ᱟᱡ ᱨᱮᱱ ᱵᱚᱭᱦᱟ ᱞᱟᱹᱜᱤᱫ ᱱᱚᱰᱮ ᱫᱚ ᱪᱮᱫ ᱫᱩᱞᱟᱹᱲ ᱮ ᱩᱫᱩᱜ ᱫᱟᱵᱚᱱ ᱧᱮᱞᱟ᱾ ᱱᱚᱰᱮ ᱢᱤᱫᱴᱮᱱ ᱟᱹᱰᱤ ᱢᱟᱨᱟᱝ ᱟᱜ ᱫᱩᱞᱟᱹᱲ ᱥᱚᱫᱚᱨᱚᱜ ᱠᱟᱱᱟ᱾ ᱛᱤᱱᱨᱮ ᱩᱱᱤ ᱜᱚᱞᱤᱭᱟᱛ ᱮ ᱨᱩᱵᱟᱵ ᱫᱟ, ᱛᱚᱵᱮ ᱱᱩᱭ ᱥᱟᱩᱞ ᱥᱮᱡ ᱨᱮᱱ ᱛᱤᱱᱟᱹᱜ ᱥᱤᱯᱟᱹᱦᱤ ᱠᱚᱠᱚ ᱛᱟᱦᱮᱸ ᱠᱟᱱ, ᱡᱚᱛᱚ ᱫᱚᱠᱚ ᱵᱚᱛᱚᱨ ᱛᱮᱠᱚ ᱩᱠᱩ ᱟᱠᱟᱱ ᱛᱟᱦᱮᱸᱫ ᱟᱨ ᱵᱟᱠᱚ ᱞᱟᱦᱟ ᱫᱟᱲᱮᱭᱟᱜ ᱠᱟᱱᱟ᱾ ᱚᱱᱛᱮ ᱩᱱᱤ ᱛᱩᱞᱩᱡ ᱞᱟᱹᱲᱦᱟᱹᱭ ᱞᱟᱹᱜᱤᱫ ᱚᱠᱚᱭ ᱜᱮ ᱵᱟᱠᱚ ᱞᱟᱦᱟ ᱫᱟᱲᱮᱭᱟᱜ ᱠᱟᱱᱟ᱾ ᱫᱟᱣᱩᱫ ᱡᱚᱛᱚ ᱚᱱᱟ ᱠᱚᱭ ᱧᱮᱞ ᱫᱟ᱾ ᱩᱱᱤ ᱟᱡ ᱨᱮᱱ ᱫᱟᱫᱟ ᱛᱟᱠᱚ ᱡᱚᱛᱚ ᱵᱚᱛᱚᱨ ᱨᱮ ᱢᱮᱱᱟᱜ ᱠᱚᱣᱟ᱾ ᱥᱟᱩᱞ ᱨᱮᱱ ᱥᱮᱱᱟ ᱡᱚᱛᱚ ᱦᱚᱲ ᱛᱷᱟᱨᱛᱷᱟᱨᱟᱣ ᱠᱟᱱᱟ ᱟᱨ ᱩᱱᱤ ᱛᱩᱞᱩᱡ ᱞᱟᱹᱲᱦᱟᱹᱭ ᱵᱟᱝ ᱥᱟᱱᱟᱭᱮᱫ ᱠᱚ ᱠᱟᱱᱟ᱾ ᱛᱚᱵᱮ ᱫᱟᱣᱩᱫ ᱨᱮᱱ ᱵᱚᱭᱦᱟ ᱡᱚᱛᱚ ᱠᱚ ᱵᱚᱛᱚᱨ ᱠᱟᱱᱟ ᱟᱨ ᱩᱱᱤ ᱛᱩᱞᱩᱡ ᱵᱟᱠᱚ ᱞᱟᱹᱲᱦᱟᱹᱭ ᱫᱟᱲᱮᱭᱟᱜ ᱠᱟᱱᱟ᱾ ᱚᱠᱚᱭ ᱜᱮ ᱵᱟᱠᱚ ᱥᱟᱦᱚᱥ ᱫᱟ ᱡᱮ ᱠᱤ ᱩᱱᱤ ᱜᱚᱞᱤᱭᱟᱛ ᱛᱩᱞᱩᱡ ᱵᱚᱱ ᱞᱟᱹᱲᱦᱟᱹᱭᱟ᱾ ᱫᱟᱣᱩᱫ ᱚᱱᱠᱟᱱᱟᱜ ᱮ ᱧᱮᱞᱮᱫ ᱠᱟᱱ ᱠᱷᱟᱡ, ᱫᱟᱣᱩᱫ ᱪᱮᱫ ᱮ ᱪᱤᱠᱟᱹᱭᱮᱫᱟ? ᱫᱟᱣᱩᱫ ᱮ ᱞᱟᱦᱟᱜ ᱠᱟᱱᱟ ᱞᱟᱹᱲᱦᱟᱹᱭ ᱞᱟᱹᱜᱤᱫ᱾ ᱟᱨ ᱜᱚᱞᱤᱭᱟᱛ ᱟᱨ ᱫᱟᱣᱩᱫ ᱛᱟᱞᱟᱨᱮ ᱞᱟᱹᱲᱦᱟᱹᱭ ᱦᱩᱭᱩᱜ ᱠᱟᱱᱟ᱾ ᱟᱨ ᱩᱱᱤ ᱜᱚᱞᱤᱭᱟᱛ ᱵᱟᱵᱚᱫ ᱨᱮᱫᱚ ᱵᱚᱱ ᱵᱟᱰᱟᱭ ᱜᱮᱭᱟ, ᱛᱟᱭᱚᱢ ᱛᱮᱫᱚᱭ ᱜᱚᱡ ᱦᱚᱪᱚᱜ ᱠᱟᱱᱟ ᱫᱟᱣᱩᱫ ᱴᱷᱮᱡ ᱠᱷᱚᱡ᱾ ᱟᱨ ᱵᱟᱭ ᱫᱟᱲᱮᱭᱟᱜ ᱠᱟᱱᱟ, ᱵᱟᱭ ᱩᱱᱤ ᱛᱩᱞᱩᱡ ᱥᱟᱠᱟᱜ ᱠᱟᱱᱟ, ᱟᱨ ᱩᱱᱤ ᱜᱚᱡᱮ ᱠᱟᱱᱟ, ᱜᱚᱞᱤᱭᱟᱛ ᱮ ᱜᱚᱡ ᱦᱚᱪᱚᱜ ᱠᱟᱱᱟ᱾ ᱛᱚᱵᱮ ᱱᱚᱰᱮ ᱢᱤᱫᱴᱮᱱ ᱫᱩᱞᱟᱹᱲ, ᱚᱱᱟ ᱫᱚ ᱞᱟᱹᱲᱦᱟᱹᱭ ᱡᱟᱭᱜᱟ ᱛᱟᱦᱮᱸ ᱠᱟᱱᱟ᱾ ᱚᱱᱟ ᱫᱚ ᱟᱹᱰᱤ ᱠᱷᱟᱛᱟᱨᱱᱟᱠ, ᱚᱸᱰᱮ ᱫᱚ ᱞᱟᱹᱲᱦᱟᱹᱭ ᱦᱩᱭᱩᱜᱼᱟ, ᱡᱤᱣᱤ ᱪᱟᱞᱟᱜᱼᱟ, ᱛᱟᱞᱣᱟᱨ ᱠᱚᱛᱮ ᱠᱚ ᱢᱟᱜᱚᱜᱼᱟ, ᱵᱚᱨᱞᱚᱝ ᱠᱚᱛᱮ ᱠᱚ ᱥᱚᱵᱚᱜᱚᱜᱼᱟ, ᱚᱸᱰᱮ ᱫᱚ ᱵᱳᱢ ᱵᱟᱨᱩᱫ ᱠᱚ ᱪᱟᱞᱟᱜᱼᱟ, ᱚᱸᱰᱮ ᱫᱚᱠᱚ ᱥᱚᱵᱚᱜ ᱜᱚᱡᱚᱜᱼᱟ, ᱚᱸᱰᱮ ᱫᱚᱠᱚ ᱢᱟᱜ ᱜᱚᱡᱚᱜᱼᱟ᱾ ᱚᱱᱠᱟᱱ ᱠᱷᱟᱛᱟᱨᱱᱟᱠ ᱡᱟᱭᱜᱟ ᱠᱟᱱᱟ᱾ ᱢᱮᱱᱠᱷᱟᱱ ᱫᱟᱣᱩᱫ ᱟᱡ ᱮ ᱦᱩᱫᱤᱥ ᱠᱮᱜᱼᱟ, ᱦᱟᱹᱨ ᱩᱱᱠᱩ ᱠᱚ ᱜᱚᱡᱚᱜᱼᱟ, ᱜᱚᱡ ᱠᱷᱟᱡ ᱠᱚ ᱜᱚᱡᱚᱜᱼᱟ, ᱤᱧ ᱫᱚ ᱪᱮᱫ ᱱᱚᱰᱮ ᱫᱚ ᱡᱟᱹᱨᱩᱲ ᱠᱟᱱ ᱛᱤᱧᱟᱹ? ᱱᱚᱰᱮ ᱵᱚᱭᱦᱟ ᱞᱟᱹᱜᱤᱫ ᱫᱩᱞᱟᱹᱲ ᱤᱭᱟᱹ ᱛᱮᱜᱮ ᱛᱮᱦᱮᱧ ᱫᱚ ᱩᱱᱤ ᱥᱟᱩᱞ ᱨᱟᱡᱟ ᱥᱮᱫ ᱠᱷᱚᱱ ᱞᱟᱹᱲᱦᱟᱹᱭ ᱠᱟᱱᱟ, ᱚᱱᱠᱟᱱᱟᱜ ᱫᱚ ᱛᱮᱦᱮᱧ ᱡᱟᱦᱟᱱᱟᱜ ᱫᱚ ᱵᱟᱹᱱᱩᱜᱼᱟ᱾ ᱥᱟᱩᱞ ᱨᱟᱡᱟ ᱨᱮᱱ ᱥᱤᱯᱟᱹᱦᱤ ᱦᱚᱸ ᱵᱟᱭ ᱛᱟᱦᱮᱸ ᱠᱟᱱᱟ ᱫᱟᱣᱩᱫ ᱫᱚ, ᱮᱠᱮᱱ ᱟᱡ ᱨᱮᱱ ᱵᱚᱭᱦᱟ ᱠᱚ ᱞᱟᱹᱜᱤᱫ ᱦᱤᱨᱤ ᱪᱟᱞᱟᱣ ᱞᱮᱱᱟ, ᱟᱡ ᱵᱟᱵᱟᱣᱟᱜ ᱦᱩᱠᱩᱢ ᱞᱮᱠᱟᱛᱮ ᱚᱸᱰᱮ ᱫᱚ ᱦᱤᱨᱤ ᱪᱟᱞᱟᱣ ᱞᱮᱱᱟ᱾ ᱢᱮᱱᱠᱷᱟᱱ ᱱᱚᱰᱮ ᱩᱱᱤ ᱜᱚᱞᱤᱭᱟᱛ ᱫᱚ ᱮᱠᱫᱚᱢᱮ ᱨᱩᱵᱟᱵᱮᱫ ᱠᱟᱱ ᱛᱟᱦᱮᱸᱱᱟ᱾ ᱟᱫᱚ ᱟᱡ ᱨᱮᱱ ᱵᱚᱭᱦᱟ ᱩᱯᱟᱹᱨ ᱛᱮ ᱱᱩᱭ ᱫᱚᱭ ᱫᱩᱞᱟᱹᱲ ᱮ ᱥᱚᱫᱚᱨ ᱠᱮᱫᱟ, ᱟᱡ ᱨᱮᱱ ᱵᱚᱭᱦᱟ ᱠᱚ ᱞᱟᱹᱜᱤᱫ ᱫᱩᱞᱟᱹᱲ ᱮ ᱩᱫᱩᱜ ᱠᱮᱫᱟ, ᱟᱨ ᱮ ᱞᱟᱹᱲᱦᱟᱹᱭᱱᱟ ᱩᱱᱤ ᱜᱚᱞᱤᱭᱟᱛ ᱛᱩᱞᱩᱡ, ᱟᱨ ᱮ ᱜᱚᱡ ᱠᱮᱫᱮ ᱠᱟᱫᱮᱭᱟ᱾ ᱚᱸᱰᱮ ᱜᱚᱡ ᱵᱷᱤᱸᱫᱟᱹᱲ ᱠᱮᱫᱮᱭᱟ᱾ ᱩᱱᱟᱹᱜ ᱞᱟᱢᱵᱟ ᱪᱚᱣᱲᱟ 9.5 ᱯᱷᱤᱴ ᱨᱮᱱ ᱦᱚᱲ, ᱛᱮᱦᱮᱧ ᱡᱩᱫᱤ ᱩᱱᱟᱹᱜ ᱩᱥᱩᱞ ᱦᱚᱲ ᱮᱢ ᱧᱮᱞ ᱞᱟᱭ ᱠᱷᱟᱱ, ᱥᱟᱹᱨᱤ ᱟᱹᱰᱤ ᱵᱷᱚᱭᱟᱱᱚᱠ ᱮ ᱧᱮᱞᱚᱜᱼᱟ, ᱟᱹᱰᱤ ᱵᱚᱛᱚᱨ ᱮ ᱧᱮᱞᱚᱜᱼᱟ, ᱟᱹᱰᱤ ᱰᱮᱧᱡᱟᱨ ᱮ ᱧᱮᱞᱚᱜᱼᱟ᱾ ᱱᱩᱭ ᱫᱚ ᱢᱤᱫ ᱫᱚᱢᱮ ᱛᱷᱟᱯᱟ ᱞᱮᱱᱠᱷᱟᱡ ᱢᱚᱬᱮ ᱢᱚᱠᱟᱧ ᱯᱷᱟᱨᱟᱠ ᱨᱤᱧ ᱵᱷᱤᱸᱫᱟᱹᱲᱚᱜᱼᱟ, ᱚᱱᱠᱟ ᱧᱮᱞ ᱛᱮᱢ ᱵᱚᱛᱚᱨᱚᱜᱼᱟ᱾ ᱢᱮᱱᱠᱷᱟᱱ ᱱᱩᱭ ᱫᱟᱣᱩᱫ ᱠᱟᱹᱴᱤᱡ ᱢᱟᱪᱷᱟ ᱩᱱᱤ ᱜᱚᱞᱤᱭᱟᱛ ᱥᱟᱢᱟᱝ ᱨᱮ, ᱩᱱᱤ ᱦᱩᱫᱤᱥ ᱠᱮᱭᱟ, "ᱤᱧ ᱫᱚ ᱪᱮᱫᱟᱜ ᱤᱧ ᱞᱟᱹᱲᱦᱟᱹᱭᱟ ᱱᱚᱰᱮ ᱫᱚ?" ᱛᱮᱦᱮᱧ ᱨᱮᱱ ᱵᱚᱭᱦᱟ ᱡᱩᱫᱤ ᱚᱱᱠᱟᱱᱟᱜ ᱴᱷᱟᱹᱭ ᱠᱷᱚᱡ ᱟᱢ ᱜᱚᱲᱚ ᱞᱟᱹᱜᱤᱫ ᱵᱟᱭ ᱪᱟᱞᱟᱜᱼᱟ, ᱛᱟᱭᱱᱚᱢᱚᱜᱼᱟᱭ, "ᱫᱟᱹᱨ, ᱤᱧ ᱨᱮᱱ ᱜᱤᱫᱽᱨᱟᱹ ᱠᱚ ᱢᱮᱱᱟᱜ ᱠᱚᱣᱟ, ᱤᱧ ᱵᱟᱹᱦᱩ ᱢᱮᱱᱟᱭᱟ ᱚᱲᱟᱜ ᱨᱮ, ᱪᱮᱫ ᱡᱟᱹᱨᱩᱲ ᱱᱚᱰᱮ ᱞᱟᱹᱲᱦᱟᱹᱭ?" ᱯᱟᱹᱪᱟᱹᱜᱼᱟᱭ, ᱯᱟᱹᱪᱟᱹᱜᱼᱟᱭ ᱚᱸᱰᱮ ᱠᱷᱚᱡ᱾ ᱛᱮᱦᱮᱧ ᱟᱢ ᱛᱟᱹᱱᱠᱷᱤ ᱞᱮᱜᱟᱭ ᱢᱮ, ᱛᱮᱦᱮᱧᱟᱜ ᱵᱚᱭᱦᱟ ᱫᱩᱞᱟᱹᱲ ᱫᱚ ᱚᱱᱠᱟ ᱯᱷᱤᱠᱟ ᱪᱟᱵᱟᱣ ᱠᱟᱱᱟ, ᱛᱟᱭᱱᱚᱢᱚᱜᱼᱟᱭ᱾ ᱢᱮᱱᱠᱷᱟᱡ ᱛᱮᱦᱮᱧ ᱱᱚᱰᱮ ᱪᱮᱫ ᱵᱚᱱ ᱧᱟᱢ ᱫᱟ? ᱩᱱᱤ ᱫᱟᱣᱩᱫ ᱫᱚ ᱟᱡᱨᱮᱱ ᱵᱚᱭᱦᱟ ᱞᱟᱹᱜᱤᱫ ᱫᱩᱞᱟᱹᱲ ᱮ ᱥᱚᱫᱚᱨ ᱫᱟ, ᱟᱨ ᱮ ᱞᱟᱹᱲᱦᱟᱹᱭ ᱠᱟᱱᱟ ᱡᱤᱣᱤ ᱟᱞᱟᱭ ᱠᱟᱛᱮ, ᱟᱨ ᱮ ᱡᱤᱛᱟᱹᱜ ᱠᱟᱱᱟ, ᱟᱨ ᱟᱡᱨᱮᱱ ᱵᱚᱭᱦᱟ ᱠᱚᱭ ᱡᱤᱛᱟᱹᱣ ᱦᱚᱪᱚᱭᱮᱫ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱦᱚᱸ ᱟᱵᱚᱣᱟᱜ ᱡᱤᱭᱚᱱ ᱨᱮ ᱱᱚᱝᱠᱟ ᱪᱮᱫ ᱡᱟᱹᱨᱩᱲ ᱠᱟᱱᱟ᱾ ᱱᱩᱭ ᱫᱟᱣᱩᱫ ᱠᱷᱚᱡ ᱱᱚᱝᱠᱟᱱᱟᱜ ᱫᱩᱞᱟᱹᱲ, ᱟᱡᱨᱮᱱ ᱵᱚᱭᱦᱟ ᱠᱚ ᱪᱮᱫ ᱞᱮᱠᱟᱭ ᱫᱩᱞᱟᱹᱲᱮᱫ ᱠᱚᱣᱟ, ᱱᱚᱣᱟ ᱠᱷᱚᱡ ᱟᱹᱰᱤ ᱢᱟᱨᱟᱝ ᱥᱤᱠᱷᱟᱹᱣᱱᱟ ᱟᱵᱚ ᱵᱚᱱ ᱧᱟᱢ ᱮᱫᱟ᱾ ᱛᱮᱦᱮᱧ ᱟᱵᱚᱣᱟᱜ ᱵᱚᱭᱦᱟ ᱫᱩᱞᱟᱹᱲ ᱫᱚ ᱱᱚᱝ ᱡᱟᱹᱨᱩᱲ ᱠᱟᱱᱟ᱾ ᱪᱟᱦᱮ ᱟᱢᱨᱮᱱ ᱵᱚᱭᱦᱟ ᱜᱟᱹᱨ ᱨᱮᱭ ᱯᱟᱲᱟᱣ ᱟᱠᱟᱱ, ᱪᱟᱦᱮ ᱟᱢᱨᱮᱱ ᱢᱤᱥᱨᱟ ᱡᱟᱦᱟᱱ ᱢᱩᱥᱠᱤᱞ ᱚᱵᱚᱥᱛᱷᱟ ᱨᱮ ᱢᱮᱱᱟᱜ, ᱮᱠᱮᱱ ᱠᱚᱲᱟ ᱵᱚᱭᱦᱟ ᱵᱟᱵᱚᱫ ᱨᱮᱫᱚ ᱵᱟᱹᱧ ᱢᱮᱱᱫᱟ, ᱠᱩᱲᱤ ᱵᱚᱭᱦᱟ ᱦᱚᱸ ᱡᱩᱫᱤ ᱟᱢᱨᱮᱱ ᱚᱱᱠᱟᱱᱟᱜ ᱢᱩᱥᱠᱤᱞ ᱯᱟᱲᱟᱣ ᱟᱠᱟᱱ ᱠᱷᱟᱡ, ᱟᱨ ᱠᱩᱲᱤ ᱵᱚᱭᱦᱟ ᱞᱟᱹᱜᱤᱫ ᱦᱚᱸ ᱞᱟᱹᱭ ᱦᱩᱭᱩᱜ ᱠᱟᱱᱟ, ᱟᱢᱨᱮᱱ ᱵᱚᱭᱦᱟ, ᱟᱢᱨᱮᱱ ᱫᱟᱫᱟ, ᱟᱢᱨᱮᱱ ᱠᱚᱲᱟ ᱵᱚᱭᱦᱟ ᱡᱩᱫᱤ ᱚᱱᱠᱟᱱᱟᱜ ᱢᱩᱥᱠᱤᱞ ᱚᱵᱚᱥᱛᱷᱟ ᱨᱮ ᱢᱮᱱᱟᱭ ᱠᱷᱟᱡ, ᱛᱮᱦᱮᱧ ᱟᱢ ᱦᱚᱸ ᱚᱱᱠᱟ ᱜᱚᱲᱚᱜ ᱨᱮᱭᱟᱜ ᱫᱤᱞ ᱟᱨ ᱫᱟᱲᱮ ᱟᱢᱟᱜ ᱦᱩᱭᱩᱜ ᱡᱟᱹᱨᱩᱲ ᱠᱟᱱᱟ᱾ ᱟᱨ ᱢᱤᱫᱴᱮᱱ ᱵᱟᱭᱵᱮᱞ ᱨᱮ ᱢᱤᱫᱴᱮᱱ ᱱᱚᱝᱠᱟ ᱦᱚᱲ ᱵᱚᱱ ᱧᱮᱞᱮᱭᱟ, ᱚᱠᱚᱭ ᱫᱚ ᱟᱡᱨᱮᱱ ᱵᱚᱭᱦᱟ ᱞᱟᱹᱜᱤᱫ ᱟᱹᱰᱤ ᱫᱩᱞᱟᱹᱲ ᱮ ᱥᱚᱫᱚᱨ ᱞᱮᱫᱟ᱾ ᱟᱡ ᱵᱟᱠᱚ ᱜᱚᱲᱚ ᱟᱫᱮᱭᱟ, ᱢᱮᱱᱠᱷᱟᱱ ᱟᱡ ᱫᱚ ᱚᱱᱠᱟ ᱵᱟᱹᱲᱤᱡ ᱵᱟᱭ ᱦᱩᱭ ᱞᱮᱱᱟ᱾ ᱧᱟᱢ ᱟᱵᱚᱱ ᱡᱮᱱᱮᱥᱤᱥ ᱨᱮᱭᱟᱜ ᱯᱩᱛᱷᱤ, ᱱᱚᱣᱟ ᱫᱚᱵᱚᱱ ᱧᱟᱢᱟ 37 ᱦᱟᱹᱴᱤᱧ ᱠᱷᱚᱡ 42 ᱦᱟᱹᱴᱤᱧ ᱛᱟᱞᱟᱨᱮ ᱢᱮᱱᱟᱜᱼᱟ᱾ ᱢᱮᱛᱟᱜ ᱢᱮ ᱚᱫᱷᱭᱟᱭ 37 ᱠᱷᱚᱡ ᱚᱫᱷᱭᱟᱭ 42 ᱦᱟᱹᱵᱤᱡ ᱨᱮ ᱟᱵᱚ ᱵᱚᱱ ᱧᱟᱢ ᱮᱫᱟ ᱡᱳᱥᱮᱯ ᱧᱩᱛᱩᱢᱟᱱ ᱢᱤᱫᱴᱮᱱ ᱦᱚᱲ ᱢᱮᱱᱟᱭ ᱞᱮᱫᱟ, ᱡᱟᱠᱚᱵ ᱨᱮᱱ ᱦᱚᱯᱚᱱ ᱡᱳᱥᱮᱯ᱾ ᱟᱨ ᱩᱱᱤ ᱫᱚ 12 ᱵᱚᱭᱦᱟ ᱩᱱᱠᱩ ᱫᱚᱠᱚ ᱛᱟᱦᱮᱸ ᱠᱟᱱᱟ᱾ ᱟᱨ ᱱᱩᱭ ᱡᱳᱥᱮᱯ ᱫᱚ ᱚᱱᱠᱟᱜᱮ ᱟᱠᱚ ᱵᱚᱭᱦᱟ ᱢᱩᱫᱽᱨᱮ ᱟᱡ ᱵᱟᱵᱟ ᱫᱚ ᱮᱠᱫᱚᱢᱮ ᱫᱩᱞᱟᱹᱲ ᱤᱫᱤ ᱠᱟᱱ ᱛᱟᱦᱮᱸᱱᱟ, ᱫᱩᱞᱟᱹᱲ ᱤᱫᱤ ᱠᱟᱱ ᱛᱟᱦᱮᱸᱱᱟ᱾ ᱡᱟᱣᱜᱮ ᱩᱱᱤ ᱠᱩᱞᱤᱭᱮᱭᱟ ᱥᱮ ᱫᱩᱞᱟᱹᱲ ᱢᱤᱫᱴᱮᱱ ᱟᱵᱚ ᱦᱚᱸ ᱜᱷᱟᱨᱚᱸᱡᱽ ᱯᱚᱨᱤᱵᱟᱨ ᱨᱮ ᱟᱵᱚᱨᱮᱱ ᱜᱚ ᱵᱟᱵᱟ ᱢᱤᱫᱴᱮᱱ ᱵᱚᱭᱦᱟ ᱟᱵᱚᱨᱮᱱ ᱫᱚᱠᱚ ᱫᱩᱞᱟᱹᱲᱮᱫ ᱠᱚ ᱠᱟᱱᱟ, ᱰᱷᱮᱨ ᱫᱩᱞᱟᱹᱲ ᱠᱚ ᱧᱟᱢ ᱮᱫᱟ᱾ ᱚᱱᱠᱟ ᱡᱟᱠᱚᱵ ᱦᱚᱸ ᱡᱳᱥᱮᱯ ᱮ ᱫᱩᱞᱟᱹᱲ ᱤᱫᱤ ᱠᱟᱱ ᱛᱟᱦᱮᱸᱫ᱾ ᱟᱫᱚ ᱱᱚᱣᱟ ᱧᱮᱞᱛᱮ ᱵᱚᱭᱦᱟ ᱠᱚᱫᱚ ᱠᱚ ᱨᱟᱸᱜᱟᱣᱱᱟ, ᱟᱵᱚ ᱡᱚᱛᱚ ᱵᱚᱭᱦᱟ ᱠᱟᱱᱟᱢ, ᱪᱮᱫᱟᱜ ᱩᱱᱤ ᱜᱮᱭ ᱫᱩᱞᱟᱹᱲ ᱤᱫᱤ ᱠᱟᱱᱟ? ᱟᱫᱚ ᱱᱩᱭ ᱫᱚ ᱚᱱᱠᱟ ᱜᱮ ᱢᱤᱫ ᱥᱮᱫ ᱠᱚ ᱤᱫᱤ ᱠᱮᱫᱮᱭᱟ᱾ ᱟᱨ ᱢᱤᱫ ᱫᱤᱱ ᱫᱚᱠᱚ ᱪᱤᱠᱟ ᱠᱮᱫᱮᱭᱟ, ᱱᱩᱭ ᱫᱚ ᱢᱤᱫ ᱫᱤᱱ ᱫᱚ ᱱᱩᱠᱩ ᱡᱚᱛᱚ ᱵᱚᱭᱦᱟ ᱢᱤᱞᱟᱹᱣ ᱠᱟᱛᱮ ᱩᱱᱤ ᱫᱚᱠᱚ ᱫᱟᱞ ᱠᱮᱫᱮᱭᱟ, ᱫᱟᱞ ᱠᱮᱫᱮ ᱠᱚ ᱮᱠᱫᱚᱢ᱾ ᱟᱨ ᱠᱚ ᱢᱮᱱᱫᱟ, ᱮᱴᱟᱜ ᱵᱚᱭᱦᱟ ᱠᱚᱫᱚ ᱠᱚ ᱢᱮᱱᱫᱟ, ᱜᱚᱡᱮᱭᱟᱵᱚᱱ᱾ ᱢᱤᱫᱴᱮᱡ ᱵᱚᱭᱦᱟ ᱫᱚᱭ ᱢᱮᱱ ᱠᱮᱫᱟ, ᱢᱮᱱᱫᱟᱭ, ᱜᱚᱡ ᱫᱚ ᱟᱪᱪᱷᱟ ᱵᱟᱵᱚᱱ ᱜᱚᱡᱮᱭᱟ᱾ ᱟᱨᱦᱚᱸ ᱠᱚ ᱦᱩᱫᱤᱥ ᱜᱚᱫ ᱠᱮᱫᱟ, ᱚᱠᱟ ᱡᱟᱭᱜᱟ ᱨᱮ ᱮᱠᱫᱚᱢ ᱠᱚ ᱫᱟᱞᱮ᱾ ᱟᱫᱚ ᱫᱟᱞ ᱱᱚᱰᱮ ᱚᱞ ᱠᱟᱱ ᱠᱷᱟᱡ ᱪᱮᱫ ᱞᱮᱠᱟ ᱠᱚ ᱫᱟᱞᱮ ᱠᱟᱱᱟ? ᱴᱷᱮᱸᱜᱟ ᱠᱚᱛᱮ ᱠᱚ ᱫᱟᱞᱮ ᱠᱟᱱᱟ ᱯᱟᱥᱮᱡ, ᱚᱠᱚᱭ ᱵᱚᱦᱚᱜ ᱮ ᱫᱟᱞᱮ ᱠᱟᱱᱟ, ᱚᱠᱚᱭ ᱫᱮᱭᱟᱭ ᱫᱟᱞᱮ ᱠᱟᱱᱟ, ᱚᱠᱚᱭ ᱡᱟᱸᱜᱟᱭ ᱫᱟᱞᱮ ᱠᱟᱱᱟ᱾ ᱛᱮᱦᱮᱧ ᱵᱟᱨ ᱦᱚᱲ ᱛᱟᱞᱟᱨᱮ ᱞᱟᱹᱲᱦᱟᱹᱭ ᱦᱩᱭ ᱞᱮᱱᱠᱷᱟᱱ ᱪᱮᱫ ᱞᱮᱠᱟ ᱢᱟᱦᱚᱞ ᱵᱮᱱᱟᱜ ᱠᱟᱱᱟ ᱚᱸᱰᱮ? ᱟᱹᱰᱤ ᱜᱷᱟᱢᱟᱥᱟᱱ ᱢᱟᱦᱚᱞ ᱵᱮᱱᱟᱜ ᱠᱟᱱᱟ᱾ ᱢᱮᱱᱠᱷᱟᱱ ᱱᱚᱰᱮ ᱢᱟ ᱟᱭᱢᱟ ᱦᱚᱲ ᱛᱮ ᱩᱱᱤ ᱠᱚ ᱫᱟᱞᱮ ᱠᱟᱱ, ᱫᱮᱭᱟ ᱠᱚ ᱫᱟᱞᱮ ᱠᱟᱱᱟ, ᱵᱚᱦᱚᱜ ᱠᱚ ᱫᱟᱞ, ᱢᱤᱫ ᱜᱷᱟᱹᱲᱤ ᱛᱮᱠᱚ ᱫᱟᱞ ᱟᱫᱽᱢᱟᱨᱟ ᱜᱚᱫ ᱠᱮᱫᱮᱭᱟ᱾ ᱟᱫᱚ ᱠᱚ ᱦᱩᱫᱤᱥ ᱠᱟᱱᱟ, ᱱᱚᱜᱼᱚᱭ ᱟᱫᱽᱢᱟᱨᱟᱭᱮᱱᱟ, ᱜᱚᱡ ᱫᱚ ᱵᱟᱵᱚᱱ ᱜᱚᱡᱮᱭᱟ᱾ ᱟᱪᱪᱷᱟ, ᱛᱚᱵᱮ ᱢᱤᱫᱴᱮᱡ ᱢᱮᱱ ᱜᱚᱫ ᱠᱮᱫᱟ, ᱵᱟᱝ, ᱠᱩᱧ ᱨᱮᱵᱚᱱ ᱜᱤᱰᱤ ᱠᱟᱭᱟ᱾ ᱛᱚᱵᱮ ᱠᱩᱧ ᱨᱮᱠᱚ ᱜᱤᱰᱤ ᱠᱮᱫᱮᱭᱟ᱾ ᱟᱨᱦᱚᱸ ᱠᱚ ᱦᱩᱫᱤᱥ ᱜᱚᱫ ᱠᱮᱫᱟ, ᱠᱩᱧ ᱨᱮᱫᱚ ᱱᱚᱰᱮ ᱠᱚ ᱧᱮᱞᱮᱭᱟ, ᱦᱚᱲ ᱠᱚ ᱧᱮᱞᱮᱭᱟ, ᱱᱚᱰᱮ ᱱᱩᱭ ᱫᱚ ᱚᱱᱠᱟ ᱛᱮᱜᱮ ᱢᱤᱥᱨᱚ ᱫᱤᱥᱚᱢ ᱨᱮᱱ, ᱢᱤᱥᱚᱨ ᱫᱤᱥᱚᱢ ᱨᱮᱱ ᱵᱮᱯᱟᱨᱤ ᱠᱚᱠᱚ ᱯᱟᱨᱚᱢᱚᱜ ᱠᱟᱱ ᱛᱟᱦᱮᱸᱱᱟ᱾ ᱟᱫᱚ ᱠᱚ ᱦᱩᱫᱤᱥ ᱜᱚᱫ ᱠᱮᱫᱟ, ᱫᱮᱞᱟ ᱱᱚᱸᱰᱮ ᱨᱟᱠᱟᱵ ᱠᱟᱛᱮ, ᱠᱩᱧ ᱠᱷᱚᱡ ᱠᱚ ᱨᱟᱠᱟᱵ ᱠᱮᱫᱮᱭᱟ ᱟᱨ ᱩᱱᱠᱩ ᱵᱮᱯᱟᱨᱤ ᱴᱷᱮᱡ ᱠᱚ ᱟᱹᱠᱷᱨᱤᱧ ᱠᱮᱫᱮᱭᱟ᱾ ᱟᱹᱠᱷᱨᱤᱧ ᱠᱟᱛᱮ ᱵᱮᱯᱟᱨᱤ ᱠᱚᱫᱚ ᱢᱤᱥᱚᱨ ᱫᱤᱥᱚᱢ ᱛᱮᱠᱚ ᱤᱫᱤ ᱠᱮᱫᱮᱭᱟ᱾ ᱟᱨ ᱢᱤᱥᱚᱨ ᱫᱤᱥᱚᱢ ᱨᱮ ᱡᱩᱥᱩᱯ ᱫᱚᱭ ᱛᱟᱦᱮᱸᱭᱮᱱᱟ᱾ ᱩᱱᱤ ᱡᱳᱥᱮᱯ, ᱚᱠᱚᱭ ᱫᱚ ᱦᱤᱱᱫᱤ ᱛᱮᱫᱚ ᱡᱩᱥᱩᱯ ᱠᱚ ᱢᱮᱛᱟᱭ ᱠᱟᱱᱟ, ᱟᱵᱚ ᱥᱟᱱᱛᱟᱲᱤ ᱛᱮᱫᱚ ᱡᱳᱥᱮᱯ ᱵᱚᱱ ᱢᱮᱛᱟᱭ ᱠᱟᱱᱟ, ᱱᱩᱭ ᱡᱳᱥᱮᱯ ᱫᱚ ᱢᱤᱥᱚᱨ ᱫᱤᱥᱚᱢ ᱛᱮ ᱟᱹᱠᱷᱨᱤᱧ ᱠᱟᱛᱮ ᱚᱱᱠᱟ ᱠᱚ ᱤᱫᱤ ᱠᱮᱫᱮᱭᱟ᱾ ᱟᱫᱚ ᱱᱚᱣᱟ ᱫᱤᱥᱚᱢ ᱨᱮ, ᱡᱟᱠᱚᱵᱟᱜ ᱫᱤᱥᱚᱢ ᱨᱮ, ᱟᱡ ᱨᱮᱱ ᱵᱚᱭᱦᱟ ᱠᱚᱣᱟᱜ ᱫᱤᱥᱚᱢ ᱨᱮ ᱟᱹᱰᱤ ᱢᱟᱨᱟᱝ ᱟᱠᱟᱞ ᱦᱮᱡ ᱮᱱᱟ᱾ ᱟᱹᱰᱤ ᱢᱟᱨᱟᱝ ᱟᱠᱟᱞ ᱦᱮᱡ ᱮᱱᱟ᱾ ᱟᱨ ᱢᱤᱥᱚᱨ ᱫᱤᱥᱚᱢ ᱛᱮ ᱚᱠᱚᱭ ᱡᱳᱥᱮᱯ ᱠᱚ ᱤᱫᱤ ᱠᱮᱫᱮ, ᱚᱸᱰᱮᱱᱤᱡ ᱚᱱᱟ ᱫᱤᱥᱚᱢ ᱨᱮᱱ ᱪᱟᱞᱟᱣᱵᱤᱱᱟᱜ ᱫᱚ ᱯᱷᱤᱨᱳᱱᱮ ᱛᱟᱦᱮᱸ ᱠᱟᱱᱟ, ᱯᱷᱤᱨᱳᱱ ᱨᱟᱡᱟᱭ ᱛᱟᱦᱮᱸ ᱠᱟᱱᱟ᱾ ᱟᱫᱚ ᱚᱱᱟ ᱫᱤᱥᱚᱢ ᱨᱮ ᱥᱟᱫᱷᱟᱨᱚᱱ ᱦᱚᱲ ᱞᱮᱠᱟᱜᱮ ᱩᱱᱤ ᱡᱳᱥᱮᱯ ᱦᱚᱸᱭ ᱛᱟᱦᱮᱱ ᱠᱟᱱ ᱛᱟᱦᱮᱸᱱᱟ᱾ ᱟᱫᱚ ᱚᱱᱟ ᱫᱤᱥᱚᱢ ᱨᱮᱱ ᱩᱱᱤ ᱯᱷᱤᱨᱳᱱ ᱨᱟᱡᱟ ᱫᱚ ᱢᱤᱫᱴᱮᱡ ᱠᱩᱠᱢᱩ ᱠᱮᱫᱟ, ᱚᱱᱟ ᱨᱮᱭᱟᱜ ᱵᱷᱮᱫ ᱵᱟᱰᱟᱭ ᱥᱟᱱᱟ ᱠᱮᱫᱮᱭᱟ᱾ ᱩᱱᱤ ᱫᱚ ᱠᱩᱠᱢᱩ ᱠᱟᱛᱮ ᱟᱹᱰᱤ ᱵᱚᱛᱚᱨ ᱢᱤᱫᱴᱮᱡ ᱚᱱᱟ ᱵᱷᱮᱫ ᱵᱟᱰᱟᱭ ᱥᱟᱱᱟ ᱠᱮᱫᱮᱭᱟ᱾ ᱢᱮᱱᱫᱟ, "ᱚᱠᱚᱭ ᱞᱟᱹᱭᱟᱹᱧᱟ?" ᱟᱫᱚ ᱡᱳᱥᱮᱯ ᱛᱤᱱᱨᱮ ᱵᱚᱦᱚᱜ ᱞᱟᱹᱭ ᱛᱟᱭᱟ ᱡᱮ ᱠᱤ ᱢᱤᱫᱴᱮᱱ ᱦᱚᱲ ᱱᱚᱝᱠᱟ ᱢᱮᱱᱟᱭᱟ, ᱚᱠᱚᱭ ᱫᱚ ᱠᱩᱠᱢᱩ ᱨᱮᱭᱟᱜ ᱵᱷᱮᱫ ᱮ ᱞᱟᱹᱭ ᱫᱟᱲᱮᱭᱟᱜᱼᱟ᱾ ᱟᱫᱚ ᱡᱳᱥᱮᱯ ᱠᱚ ᱤᱫᱤ ᱠᱮᱫᱮᱭᱟ ᱟᱨ ᱚᱱᱟ ᱠᱩᱠᱢᱩ ᱨᱮᱭᱟᱜ ᱵᱷᱮᱫ ᱚᱸᱰᱮᱭ ᱞᱟᱹᱭ ᱟᱫᱮᱭᱟ᱾ ᱟᱨ ᱥᱟᱹᱨᱤᱜᱮ ᱯᱷᱤᱨᱳᱱ ᱨᱟᱡᱟ ᱫᱚ ᱚᱱᱟᱛᱮ ᱩᱱᱤᱭᱟᱜ ᱵᱷᱮᱫ ᱮ ᱟᱸᱡᱚᱢ ᱠᱮᱫ ᱛᱮ ᱠᱩᱥᱤᱭᱮᱱᱟᱭ, ᱠᱩᱥᱤᱭᱮᱱᱟᱭ᱾ ᱟᱨ ᱚᱱᱟ ᱠᱩᱠᱢᱩ ᱨᱮᱭᱟᱜ ᱵᱷᱮᱫ ᱫᱚ ᱱᱚᱝᱠᱟ ᱛᱟᱦᱮᱸ ᱠᱟᱱᱟ, ᱢᱚᱡᱽ ᱜᱮ ᱡᱚᱢ ᱦᱩᱭᱩᱜᱼᱟ, ᱪᱟᱥ ᱠᱚ ᱦᱩᱭᱩᱜᱼᱟ, ᱟᱨ 7 ᱵᱚᱪᱷᱚᱨ ᱫᱚᱭ ᱟᱠᱟᱞᱟ᱾ ᱟᱫᱚ ᱯᱷᱤᱨᱳᱱ ᱨᱟᱡᱟ ᱫᱚ ᱩᱱᱤᱭᱟᱜ ᱠᱩᱠᱢᱩ ᱟᱸᱡᱚᱢ ᱠᱟᱛᱮ ᱟᱭᱟᱜ ᱡᱚᱛᱚ ᱡᱚᱜᱟᱲ ᱠᱮᱫᱟᱭ, ᱡᱚᱢ ᱧᱩ ᱠᱚ, ᱫᱤᱥᱚᱢ ᱨᱮ ᱯᱨᱚᱡᱟ ᱠᱚ ᱞᱟᱹᱜᱤᱫ, ᱡᱚᱛᱚ ᱦᱚᱲ ᱞᱟᱹᱜᱤᱫ ᱟᱡ ᱡᱚᱜᱟᱲ ᱴᱷᱤᱠ ᱠᱮᱫᱟ ᱠᱚ᱾ ᱟᱨ 7 ᱵᱚᱪᱷᱚᱨ ᱚᱠᱟ ᱟᱠᱟᱞ ᱦᱩᱭᱩᱜ, ᱚᱱᱟ ᱞᱟᱹᱜᱤᱫ ᱠᱚ ᱥᱟᱯᱲᱟᱣ ᱴᱷᱤᱠ ᱮᱱᱟ᱾ ᱟᱨ ᱱᱚᱣᱟ ᱠᱚ ᱠᱩᱥᱤ ᱠᱟᱛᱮ ᱩᱱᱤ ᱫᱚ ᱚᱱᱟ ᱫᱤᱥᱚᱢ ᱨᱮᱱ ᱢᱟᱨᱟᱝ ᱢᱚᱱᱛᱨᱤ ᱵᱮᱱᱟᱣ ᱠᱮᱫᱮᱭᱟ, ᱯᱨᱚᱫᱷᱟᱱ ᱢᱚᱱᱛᱨᱤ ᱵᱮᱱᱟᱣ ᱠᱮᱫᱮᱭᱟ᱾ ᱟᱵᱚ ᱯᱩᱥᱴᱟᱹᱣ ᱛᱮᱵᱚᱱ ᱵᱟᱰᱟᱭ ᱜᱮᱭᱟ ᱡᱳᱥᱮᱯ ᱵᱟᱵᱚᱫ ᱨᱮ, ᱚᱱᱟ ᱫᱤᱥᱚᱢ ᱨᱮᱱ ᱯᱨᱚᱫᱷᱟᱱ ᱢᱚᱱᱛᱨᱤ ᱦᱩᱭᱱᱟ᱾ ᱟᱫᱚ ᱤᱱᱟᱹ ᱛᱮᱜᱮ ᱱᱟᱣᱟ ᱫᱤᱥᱚᱢ ᱨᱮ ᱚᱠᱟ ᱟᱠᱟᱞ ᱦᱩᱭᱮᱱ, ᱟᱡ ᱨᱮᱱ ᱵᱚᱭᱦᱟ ᱚᱠᱟ ᱨᱮᱠᱚ ᱛᱟᱦᱮᱸ ᱠᱟᱱᱟ, ᱚᱱᱟ ᱫᱤᱥᱚᱢ ᱨᱮ ᱟᱠᱟᱞ ᱦᱩᱭᱱᱟ, ᱟᱠᱟᱞ ᱦᱩᱭᱱᱟ᱾ ᱟᱫᱚ ᱵᱚᱭᱦᱟ ᱠᱚᱫᱚ ᱚᱱᱟ ᱢᱤᱥᱚᱨ ᱫᱤᱥᱚᱢ ᱛᱮᱠᱚ ᱪᱟᱞᱟᱣ ᱠᱟᱱᱟ ᱡᱚᱢᱟᱜ ᱠᱤᱨᱤᱧ ᱞᱟᱹᱜᱤᱫ, ᱡᱚᱢᱟᱜ ᱟᱹᱜᱩ᱾ ᱟᱫᱚ ᱛᱤᱱᱨᱮ ᱚᱸᱰᱮ ᱠᱚ ᱪᱟᱞᱟᱣᱱᱟ, ᱟᱫᱚ ᱡᱳᱥᱮᱯ ᱴᱷᱮᱡ ᱠᱚ ᱪᱟᱞᱟᱣᱱᱟ, ᱪᱮᱫᱟᱜ ᱛᱮ ᱚᱸᱰᱮᱱᱤᱡ ᱯᱨᱚᱫᱷᱟᱱ ᱢᱚᱱᱛᱨᱤ ᱩᱱᱤᱭ ᱛᱟᱦᱮᱸ ᱠᱟᱱᱟ᱾ ᱟᱨᱮ ᱧᱮᱞᱮᱫ ᱠᱚᱣᱟ ᱱᱩᱠᱩ ᱢᱟᱠᱚ ᱱᱩᱠᱩ ᱠᱟᱱ᱾ ᱟᱫᱚ ᱚᱸᱰᱮ ᱡᱳᱥᱮᱯ ᱪᱮᱫ ᱮ ᱪᱤᱠᱟᱭᱮᱫᱟ? ᱢᱤᱫᱴᱮᱡ ᱵᱤᱰᱟᱹᱣᱮᱫ ᱠᱚ ᱠᱟᱱᱟ, ᱞᱟᱹᱭ ᱫᱟᱠᱚ, "ᱱᱤᱱᱟᱹᱜ ᱵᱚᱭᱦᱟ ᱟᱞᱮ ᱢᱤᱫᱴᱮᱡ ᱫᱚ ᱵᱟᱞᱮ ᱟᱹᱜᱩ ᱠᱟᱫᱮᱭᱟ, ᱚᱸᱰᱮ ᱵᱟᱵᱟ ᱴᱷᱮᱡ ᱢᱮᱱᱟᱭᱟ᱾" ᱟᱫᱚᱭ ᱢᱮᱛᱟ ᱠᱚ ᱠᱟᱱᱟ, "ᱫᱩ ᱟᱹᱜᱩᱭ ᱯᱮ ᱩᱱᱤ᱾" ᱩᱱᱤ ᱟᱹᱜᱩᱭ ᱯᱮ, ᱩᱱᱤ ᱟᱹᱜᱩᱭ ᱯᱮ᱾ ᱟᱨ ᱟᱹᱜᱩ ᱠᱟᱛᱮ ᱡᱚᱢᱟᱜ ᱮ ᱮᱢᱟᱣ ᱠᱚ ᱠᱟᱱᱟ᱾ ᱩᱱᱤ ᱫᱚ ᱵᱤᱱᱟᱹ ᱫᱟᱭᱟ ᱛᱮ, ᱵᱤᱱᱟᱹ ᱮᱯᱮᱨᱦᱮᱸᱰᱮᱡ ᱛᱮ, ᱵᱤᱱᱟᱹ ᱢᱚᱱ ᱢᱚᱴᱟᱣ ᱛᱮ ᱡᱚᱢᱟᱜ ᱮᱢᱟᱣ ᱠᱚ ᱠᱟᱱᱟ᱾ ᱪᱮᱫ ᱠᱚ ᱚᱸᱰᱮ ᱫᱟᱱᱟ ᱯᱟᱹᱱᱤ ᱮᱢᱟᱣ ᱠᱚ ᱠᱟᱱᱟ, ᱦᱩᱲᱩ ᱪᱟᱣᱞᱮ ᱠᱚ ᱮᱢᱟᱣ ᱠᱚ ᱠᱟᱱᱟ, ᱡᱮᱢᱚᱱ ᱤᱫᱤ ᱠᱟᱛᱮ ᱠᱚ ᱡᱚᱢ᱾ ᱟᱨ ᱩᱠᱩ ᱩᱠᱩ ᱛᱮ ᱩᱱᱤ ᱵᱮᱧᱡᱟᱢᱤᱱ ᱧᱩᱛᱩᱢᱟᱱ ᱢᱤᱫᱴᱮᱡ ᱵᱚᱭᱦᱟᱭ ᱛᱟᱦᱮᱸ ᱠᱟᱱᱟ, ᱩᱱᱤᱭᱟᱜ ᱨᱮᱫᱚ ᱢᱤᱫᱴᱮᱱ ᱥᱚᱱᱟ ᱪᱟᱸᱫᱤ ᱨᱮᱭᱟᱜ ᱚᱸᱰᱮ ᱢᱤᱫᱴᱮᱡ ᱮ ᱵᱷᱚᱨᱟᱣᱟᱜ ᱠᱟᱱᱟ᱾ ᱟᱨ ᱥᱮᱱ ᱠᱟᱛᱮ ᱦᱟᱸᱰᱮ ᱠᱚ ᱧᱮᱞ ᱮᱫᱟ, ᱛᱷᱚᱲᱟ ᱥᱟᱺᱜᱤᱧ ᱪᱟᱞᱟᱣ ᱠᱟᱛᱮ ᱱᱩᱭ ᱟᱡ ᱨᱮᱱ ᱜᱩᱞᱟᱢᱮ ᱠᱩᱞᱮᱫ ᱠᱚ ᱠᱟᱱᱟ, ᱩᱱᱠᱩ ᱚᱠᱚᱭ ᱚᱠᱚᱭ ᱱᱚᱣᱟ ᱥᱚᱱᱟ ᱪᱟᱸᱫᱤ ᱯᱮ ᱟᱹᱛᱠᱤᱨ ᱠᱟᱜᱼᱟ? ᱟᱫᱚ ᱠᱚ ᱧᱮᱞ ᱮᱫᱟ ᱵᱮᱧᱡᱟᱢᱤᱱᱟᱜ ᱨᱮ ᱢᱮᱱᱟᱜᱼᱟ᱾ ᱟᱫᱚ ᱩᱱᱤ ᱫᱚ ᱧᱮᱞ ᱥᱟᱱᱟᱭᱮᱫᱮ ᱠᱟᱱ ᱛᱟᱦᱮᱸᱫ, ᱪᱤᱠᱟᱹᱭᱮᱫᱮ ᱠᱟᱱᱟ ᱠᱚ ᱱᱩᱭ, ᱪᱮᱫᱟᱢ ᱠᱩᱢᱵᱽᱲᱩ ᱠᱮᱫᱟ, ᱪᱮᱫᱟᱢ ᱪᱤᱠᱟ ᱠᱮᱫᱟ, ᱚᱱᱠᱟ ᱯᱟᱥᱮᱡ ᱢᱮᱱ ᱠᱟᱛᱮ ᱠᱚ ᱫᱟᱞᱮ᱾ ᱢᱮᱱᱠᱷᱟᱡ ᱡᱚᱛᱚ ᱦᱚᱲ ᱠᱚ ᱠᱚᱵᱩᱞ ᱠᱮᱫᱟ, ᱵᱟᱝ, ᱱᱚᱣᱟ ᱫᱚ ᱵᱟᱞᱮ ᱟᱹᱛᱠᱤᱨ ᱠᱟᱜᱼᱟ ᱟᱞᱮ ᱫᱚ᱾ ᱟᱫᱚ ᱩᱱᱤ ᱵᱤᱰᱟᱹᱣ ᱥᱟᱱᱟᱭᱮᱫᱮ ᱠᱟᱱ ᱛᱟᱦᱮᱸᱧᱟ, ᱵᱚᱞᱮ ᱨᱩᱦᱟᱹᱫ ᱫᱮ ᱠᱟᱱᱟ ᱥᱮᱠᱚ, ᱚᱱᱟ ᱫᱩᱞᱟᱹᱲ ᱢᱮᱱᱟᱜ ᱥᱮ ᱵᱟᱝ, ᱢᱮᱱᱠᱷᱟᱱ ᱩᱱᱠᱩ ᱠᱚ ᱵᱚᱫᱚᱞ ᱪᱩᱠᱟᱹᱣ ᱠᱟᱱ ᱛᱟᱦᱮᱸᱧᱟ᱾ ᱱᱚᱰᱮ ᱵᱚᱱ ᱧᱮᱞ ᱮᱫᱟ ᱡᱳᱥᱮᱯ ᱨᱮᱱ ᱵᱚᱭᱦᱟ ᱠᱚᱫᱚ, ᱡᱳᱥᱮᱯ ᱫᱚ ᱟᱹᱰᱤ ᱢᱚᱡᱽ ᱚᱱᱟ ᱫᱟᱱᱟ ᱯᱟᱹᱱᱤ ᱦᱩᱲᱩ ᱪᱟᱣᱞᱮ ᱠᱚ ᱮᱢᱟᱣ ᱠᱚ ᱠᱟᱱᱟ ᱟᱨᱮ ᱜᱚᱲᱚ ᱟᱠᱚ ᱠᱟᱱᱟ᱾ ᱱᱚᱰᱮ ᱡᱳᱥᱮᱯ ᱦᱩᱫᱤᱥ ᱡᱟᱹᱨᱩᱲ ᱛᱟᱦᱮᱸ ᱠᱟᱱ ᱛᱟᱭᱟ, ᱟᱡ ᱠᱚ ᱫᱟᱞ ᱞᱮᱫᱮᱭᱟ, ᱟᱡ ᱩᱱᱟᱹᱜ ᱵᱚᱭᱦᱟ ᱢᱤᱞᱟᱹᱣ ᱠᱟᱛᱮ ᱠᱚ ᱫᱟᱞ ᱞᱮᱫᱮᱭᱟ, ᱠᱩᱧ ᱨᱮᱠᱚ ᱜᱤᱰᱤ ᱞᱮᱫᱮᱭᱟ, ᱟᱹᱠᱷᱨᱤᱧ ᱠᱮᱫᱮᱭᱟ ᱠᱚ᱾ ᱟᱫᱚ ᱱᱩᱭ ᱦᱩᱫᱤᱥ ᱡᱟᱹᱨᱩᱲ ᱛᱟᱦᱮᱸ ᱠᱟᱱᱟ, ᱪᱮᱫᱟᱜ ᱤᱧ ᱮᱢᱟᱣ ᱠᱚᱣᱟ? ᱱᱩᱠᱩ ᱦᱚᱲ ᱢᱟ ᱤᱧ ᱠᱚ ᱥᱟᱢᱴᱷᱟᱣ ᱠᱟᱹᱫᱤᱧ, ᱱᱩᱠᱩ ᱢᱟᱠᱚ ᱟᱹᱠᱷᱨᱤᱧ ᱠᱟᱹᱫᱤᱧ, ᱤᱧ ᱪᱮᱫᱟᱜ ᱤᱧ ᱜᱚᱲᱚ ᱟᱠᱚᱣᱟ? ᱱᱚᱰᱮ ᱟᱹᱰᱤ ᱢᱟᱨᱟᱝ ᱵᱚᱭᱦᱟ ᱫᱩᱞᱟᱹᱲ ᱮ ᱩᱫᱩᱜ ᱮᱫᱟ᱾ ᱱᱚᱰᱮ ᱵᱚᱭᱦᱟ ᱫᱩᱞᱟᱹᱲ ᱟᱹᱰᱤ ᱢᱟᱨᱟᱝ ᱧᱟᱢᱚᱜ ᱠᱟᱱᱟ᱾ ᱟᱡᱨᱮᱱ ᱵᱚᱭᱦᱟ ᱠᱚ ᱞᱟᱹᱜᱤᱫ ᱡᱚᱢᱟᱜ ᱮ ᱮᱢ ᱮᱫᱟ, ᱢᱮᱱᱫᱟᱭ ᱥᱮᱱ ᱠᱟᱛᱮ ᱡᱮᱢᱚᱱ ᱩᱱᱠᱩ ᱦᱚᱸᱠᱚ ᱡᱚᱢ, ᱥᱮᱱ ᱠᱟᱛᱮ ᱵᱟᱵᱟ ᱠᱚ ᱮᱢᱟᱣᱟᱭ, ᱥᱮᱱ ᱠᱟᱛᱮ ᱟᱠᱚᱣᱟᱜ ᱜᱷᱟᱨᱚᱸᱡᱽ ᱨᱮ ᱜᱤᱫᱟᱹᱨ ᱯᱤᱫᱟᱹᱨ ᱠᱚ, ᱟᱨᱦᱚᱸ ᱟᱠᱚᱨᱮᱱ ᱵᱟᱹᱦᱩ ᱠᱚ ᱡᱚᱢ ᱠᱚ ᱮᱢᱟ ᱠᱚ, ᱟᱠᱚᱨᱮᱱ ᱜᱤᱫᱽᱨᱟᱹ ᱡᱚᱢ ᱠᱚ ᱮᱢᱟ ᱠᱚ᱾ ᱚᱱᱟ ᱫᱩᱞᱟᱹᱲ ᱤᱭᱟᱹᱛᱮ ᱟᱠᱚᱨᱮᱱ ᱵᱚᱭᱦᱟ ᱞᱟᱹᱜᱤᱫ ᱟᱹᱰᱤ ᱢᱟᱨᱟᱝ ᱫᱩᱞᱟᱹᱲ ᱮ ᱩᱫᱩᱜ ᱮᱫᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱵᱚ ᱡᱚᱛᱚ ᱟᱯᱟᱱ ᱟᱹᱯᱤᱱ ᱨᱮᱱ ᱵᱚᱭᱦᱟ ᱢᱤᱥᱨᱟ ᱢᱮᱱᱟᱜ ᱠᱚᱣᱟ᱾ ᱟᱫᱚ ᱪᱮᱫ ᱟᱵᱚᱣᱟᱜ ᱡᱤᱭᱚᱱ, ᱛᱮᱦᱮᱧ ᱟᱢ ᱢᱟᱨᱟᱝ ᱵᱚᱭᱦᱟ ᱠᱟᱱ ᱠᱷᱟᱡ ᱮᱢ, ᱟᱢᱨᱮᱱ ᱠᱟᱹᱴᱤᱡ ᱵᱚᱭᱦᱟ ᱞᱟᱹᱜᱤᱫ ᱪᱮᱫ ᱞᱮᱠᱟ ᱫᱩᱞᱟᱹᱲ ᱢᱮᱱᱟᱜ ᱛᱟᱢᱟ? ᱛᱮᱦᱮᱧ ᱟᱹᱰᱤ ᱜᱟᱦᱨᱟᱭ ᱛᱮ, ᱟᱹᱰᱤ ᱠᱷᱟᱹᱱᱫᱽᱨᱤᱧ ᱛᱮ ᱢᱟ ᱦᱩᱫᱤᱥ ᱢᱮ, ᱪᱮᱫ ᱞᱮᱠᱟ ᱫᱩᱞᱟᱹᱲ ᱟᱢᱨᱮᱱ ᱵᱚᱭᱦᱟ ᱞᱟᱹᱜᱤᱫ ᱟᱢᱮᱢ ᱫᱚᱦᱚ ᱠᱟᱜᱼᱟ? ᱪᱮᱫ ᱤᱥᱥᱚᱨ ᱚᱱᱠᱟ ᱟᱢᱮ ᱵᱷᱚᱨᱟᱢ ᱠᱟᱱᱟ, ᱪᱮᱫ ᱞᱮᱠᱟ ᱱᱩᱭ ᱡᱳᱥᱮᱯ ᱮ ᱵᱷᱚᱨ ᱦᱚᱪᱚᱭᱮ? ᱟᱡᱨᱮᱱ ᱵᱚᱭᱦᱟ ᱠᱚᱭ ᱜᱚᱲᱚᱣᱟᱜ ᱠᱚ, ᱟᱨ ᱛᱟᱭᱚᱢ ᱛᱮᱫᱚ ᱱᱩᱭ ᱡᱳᱥᱮᱯᱟᱜ ᱡᱤᱭᱚᱱ ᱫᱚ ᱟᱹᱰᱤ ᱵᱷᱚᱨ ᱟᱱᱟᱜ ᱡᱤᱭᱚᱱ ᱦᱩᱭᱩᱜ ᱠᱟᱱᱟ, ᱟᱹᱰᱤ ᱟᱥᱤᱥᱢᱚᱭ ᱡᱤᱭᱚᱱ ᱦᱩᱭᱩᱜ ᱠᱟᱱᱟ᱾ ᱟᱨ ᱩᱱᱤ ᱦᱟᱹᱵᱤᱞ ᱟᱨ ᱠᱟᱹᱭᱤᱱ ᱪᱮᱫ ᱞᱮᱠᱟ ᱩᱱᱤ ᱠᱟᱹᱭᱤᱱ ᱫᱚᱭ ᱨᱟᱸᱜᱟᱣᱮᱱ ᱟᱨ ᱦᱟᱹᱵᱤᱞ ᱮ ᱫᱟᱞ ᱜᱚᱡ ᱠᱮᱫᱮᱭᱟ᱾ ᱟᱨ ᱟᱡ ᱤᱥᱥᱚᱨ ᱮ ᱠᱩᱞᱤᱭᱮᱫᱮ ᱠᱟᱱᱟ, "ᱚᱠᱟᱭᱮᱱᱟᱭ ᱟᱢ ᱵᱚᱭᱦᱟ ᱫᱚ?" ᱢᱮᱱᱫᱟᱭ, "ᱤᱧ ᱫᱚ ᱩᱱᱤ ᱨᱮᱱ ᱜᱩᱯᱤᱭᱤᱡ ᱠᱟᱹᱱᱟᱹᱧ?" ᱡᱚᱵᱟᱵᱟᱭ ᱠᱟᱱᱟᱭ᱾ ᱟᱨ ᱮ ᱥᱨᱟᱯ ᱤᱫᱤ ᱠᱮᱫᱟ, ᱟᱹᱰᱤ ᱥᱨᱟᱯ ᱮᱢᱟᱭ ᱠᱟᱱᱟ, "ᱟᱢ ᱫᱚᱢ ᱧᱤᱨ ᱵᱟᱲᱟᱭᱟ, ᱟᱢ ᱫᱚ ᱟᱹᱰᱤᱢ ᱠᱷᱟᱴᱟᱜᱼᱟ, ᱛᱚᱵᱮ ᱡᱚᱢᱮᱢ ᱧᱟᱢᱟ, ᱥᱛᱷᱟᱭᱤ ᱨᱩᱯ ᱛᱮ ᱵᱟᱢ ᱛᱟᱦᱮᱸ ᱫᱟᱲᱮᱭᱟᱜᱼᱟ ᱡᱟᱦᱟᱸ ᱨᱮ, ᱟᱢᱟᱜ ᱡᱤᱭᱚᱱ ᱫᱚ ᱥᱨᱟᱯᱤᱛ ᱡᱤᱭᱚᱱ ᱦᱩᱭᱩᱜᱼᱟ, ᱚᱠᱟᱢ ᱪᱟᱥᱟ ᱢᱚᱡᱽ ᱛᱮ ᱵᱟᱝ ᱦᱩᱭᱩᱜᱼᱟ᱾" ᱥᱟᱹᱨᱤ ᱜᱮ ᱛᱮᱦᱮᱧ ᱩᱱᱤ ᱫᱚ ᱥᱨᱟᱯ ᱮ ᱧᱟᱢ ᱠᱮᱫᱟ᱾ ᱫᱩᱞᱟᱹᱲᱤᱭᱟᱹ ᱵᱚᱭᱦᱟ ᱢᱤᱥᱨᱟ, ᱟᱢ ᱪᱮᱫ ᱞᱮᱠᱟᱱ ᱵᱚᱭᱦᱟ ᱠᱟᱱᱟᱢ? ᱟᱢᱨᱮᱱ ᱢᱟᱨᱟᱝᱤᱡ ᱵᱚᱭᱦᱟ ᱨᱮᱱ ᱪᱮᱫ ᱞᱮᱠᱟᱱ ᱠᱟᱹᱴᱤᱡ ᱵᱚᱭᱦᱟ ᱠᱟᱱᱟᱢ? ᱟᱢ ᱠᱟᱹᱴᱤᱡ ᱵᱚᱭᱦᱟ ᱨᱮᱱ ᱪᱮᱫ ᱞᱮᱠᱟᱱᱤᱡ ᱢᱟᱨᱟᱝᱤᱡ ᱵᱚᱭᱦᱟ ᱠᱟᱱᱟᱢ? ᱪᱮᱫ ᱟᱢᱨᱮᱱ ᱵᱚᱭᱦᱟ ᱛᱮᱦᱮᱧ ᱟᱢᱮᱢ ᱫᱩᱞᱟᱹᱲ ᱠᱟᱫᱮᱭᱟ? ᱡᱩᱫᱤᱢ ᱫᱩᱞᱟᱹᱲ ᱠᱟᱫᱮ ᱠᱷᱟᱡ ᱥᱟᱹᱨᱤᱜᱮ ᱩᱱᱤ ᱡᱳᱥᱮᱯ ᱞᱮᱠᱟ ᱵᱷᱚᱨᱮᱢ ᱧᱟᱢᱟ, ᱟᱨ ᱡᱩᱫᱤ ᱵᱟᱢ ᱫᱩᱞᱟᱹᱲ ᱠᱟᱫᱮ ᱠᱷᱟᱡ, ᱢᱟ ᱛᱮᱦᱮᱧ ᱦᱚᱸ ᱢᱚᱱ ᱟᱹᱪᱩᱨ ᱛᱟᱢ᱾ ᱥᱚᱥᱛᱚᱨᱮ ᱢᱮᱱᱫᱟ, ᱤᱥᱥᱚᱨᱟᱜ ᱠᱟᱛᱷᱟᱭ ᱢᱮᱱᱫᱟ, ᱛᱮᱦᱮᱧ ᱨᱩᱣᱟᱹᱲ ᱢᱮ, ᱛᱮᱦᱮᱧ ᱵᱚᱭᱦᱟ ᱫᱩᱞᱟᱹᱲ ᱫᱚᱦᱚᱭ ᱢᱮ᱾ ᱟᱨ ᱤᱥᱥᱚᱨᱟᱜ ᱠᱟᱛᱷᱟ ᱨᱮ ᱛᱮᱦᱮᱧ ᱱᱚᱣᱟ ᱵᱟᱰᱟᱭ ᱠᱟᱛᱮ ᱟᱢ ᱦᱚᱸ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱴᱚᱴᱷᱟ ᱨᱮᱜᱮ, ᱡᱟᱦᱟᱱ ᱫᱤᱥᱚᱢ ᱨᱮᱜᱮ ᱟᱢ ᱢᱮᱱᱟᱢ, ᱩᱱᱤ ᱤᱥᱥᱚᱨ ᱫᱚ ᱚᱱᱟ ᱴᱷᱟᱹᱭ ᱠᱷᱚᱱ ᱮ ᱧᱮᱞᱮᱫ ᱞᱟᱝᱟ ᱛᱮᱦᱮᱧ᱾ ᱪᱮᱫ ᱞᱮᱠᱟ ᱟᱢ ᱟᱨ ᱤᱧ ᱞᱟᱝ ᱠᱚᱭᱚᱜ ᱡᱚᱝ ᱠᱟᱱᱟ ᱱᱚᱣᱟ ᱵᱷᱤᱰᱤᱭᱳ ᱨᱮ, ᱚᱱᱠᱟ ᱜᱮ ᱩᱱᱤ ᱤᱥᱥᱚᱨᱮ ᱧᱮᱧᱮᱞ ᱠᱟᱱᱟ᱾ ᱟᱫᱚ ᱛᱮᱦᱮᱧ ᱟᱢᱟᱜ ᱢᱚᱱ ᱟᱹᱪᱩᱨ ᱢᱮ ᱟᱨ ᱟᱢᱨᱮᱱ ᱵᱚᱭᱦᱟ ᱞᱟᱹᱜᱤᱫ ᱢᱚᱱᱮ ᱡᱷᱤᱡ ᱠᱟᱛᱮ ᱤᱥᱥᱚᱨ ᱵᱷᱚᱠᱛᱤ ᱫᱚᱦᱚ ᱛᱩᱞᱩᱡ ᱟᱢᱨᱮᱱ ᱵᱚᱭᱦᱟ ᱫᱩᱠ ᱨᱮ, ᱢᱩᱥᱠᱤᱞ ᱨᱮ, ᱠᱚᱥᱴᱚ ᱨᱮ, ᱨᱚᱲ ᱨᱮ, ᱜᱟᱞᱢᱟᱨᱟᱜ ᱨᱮ ᱢᱟ ᱜᱚᱲᱚ ᱡᱚᱝ ᱵᱮᱱ᱾ ᱱᱚᱣᱟ ᱠᱟᱱ ᱜᱮᱭᱟ ᱛᱮ ᱥᱚᱥᱛᱚᱨᱮ ᱢᱮᱱᱫᱟ, ᱵᱚᱭᱦᱟ ᱫᱚ ᱚᱱᱟ ᱞᱟᱹᱜᱤᱫ ᱠᱟᱱ ᱜᱮᱭᱟ, ᱜᱟᱹᱨ ᱦᱤᱞᱳᱜ ᱨᱮ, ᱢᱩᱥᱠᱤᱞ ᱦᱤᱞᱳᱜ ᱨᱮ ᱜᱚᱲᱚᱜ ᱞᱟᱹᱜᱤᱫ ᱠᱟᱱᱟ ᱠᱤᱱ ᱵᱚᱭᱦᱟ ᱫᱚ᱾ ᱚᱱᱟ ᱤᱭᱟᱹ ᱛᱮᱜᱮ ᱛᱮᱦᱮᱧ ᱵᱚᱭᱦᱟ ᱢᱤᱥᱨᱟ ᱨᱮᱭᱟᱜ ᱟᱵᱚᱣᱟᱜ ᱱᱟᱛᱟ ᱨᱤᱥᱛᱟ ᱢᱮᱱᱟᱜ ᱛᱟᱵᱚᱱᱟ, ᱟᱵᱚᱣᱟᱜ ᱥᱚᱢᱵᱚᱱᱫᱷ ᱢᱮᱱᱟᱜ ᱛᱟᱵᱚᱱᱟ᱾ ᱡᱮᱢᱚᱱ ᱜᱟᱹᱨ ᱦᱤᱞᱳᱜ ᱫᱩᱠ ᱨᱮᱭᱟᱜ ᱫᱤᱱ ᱨᱮ ᱟᱵᱚ ᱵᱚᱱ ᱜᱚᱲᱚ ᱡᱚᱝ, ᱮᱱᱦᱤᱞᱳᱜ ᱫᱚ ᱮᱴᱟᱜ ᱠᱚᱫᱚ ᱵᱟᱠᱚ ᱦᱤᱡᱩᱜᱼᱟ, ᱵᱚᱭᱦᱟ ᱨᱮᱭᱟᱜ ᱡᱟᱹᱨᱩᱲ ᱯᱟᱲᱟᱜ ᱠᱟᱱᱟ᱾ ᱚᱱᱟ ᱤᱭᱟᱹᱛᱮ ᱵᱚᱭᱦᱟ ᱫᱩᱞᱟᱹᱲ, ᱛᱮᱦᱮᱧ ᱦᱚᱸ ᱟᱢ ᱡᱟᱦᱟᱸ ᱞᱮᱠᱟᱱᱤᱡ ᱠᱟᱱ ᱜᱮᱭᱟᱢ, ᱢᱟ ᱱᱚᱠᱨᱤ ᱪᱟᱹᱠᱨᱤ ᱦᱚᱲ ᱠᱟᱱ ᱜᱮᱭᱟᱢ, ᱢᱟ ᱟᱹᱰᱤ ᱢᱟᱨᱟᱝ ᱥᱟᱦᱮᱵᱽ ᱠᱟᱱᱟᱢ, ᱢᱟ ᱟᱹᱰᱤ ᱢᱟᱨᱟᱝ ᱵᱟᱰᱟᱭᱤᱡ ᱠᱟᱱᱟᱢ, ᱢᱟ ᱟᱹᱰᱤ ᱢᱟᱨᱟᱝ ᱥᱟᱭᱮᱱᱴᱤᱥᱴ ᱠᱟᱱᱟᱢ, ᱟᱢ ᱫᱚ ᱚᱞᱚᱜ ᱯᱟᱲᱦᱟᱜ ᱛᱮ ᱟᱯᱮ ᱟᱰᱮ ᱴᱚᱞᱟ ᱨᱮᱱ, ᱟᱰᱮ ᱯᱟᱥᱮ ᱨᱮᱱ ᱟᱹᱰᱤ ᱢᱟᱨᱟᱝ ᱦᱚᱲ ᱠᱟᱱᱟᱢ, ᱢᱟ ᱟᱫᱚ ᱛᱮᱦᱮᱧ ᱢᱚᱱ ᱟᱹᱪᱩᱨ ᱛᱟᱢ, ᱟᱢᱟᱜ ᱫᱷᱚᱱ ᱫᱚᱞᱚᱛ ᱨᱮᱫᱚ ᱵᱟᱹᱲᱛᱤ ᱟᱞᱚᱢ ᱵᱷᱚᱨᱥᱟᱜᱼᱟ᱾ ᱟᱨ ᱵᱟᱠᱷᱟᱱ ᱩᱱᱤ ᱦᱚᱲᱟᱜ ᱡᱤᱭᱚᱱ ᱞᱮᱠᱟ ᱦᱩᱭᱩᱜᱼᱟ᱾ ᱢᱤᱫ ᱦᱚᱲ ᱠᱚ ᱢᱮᱛᱟᱭ ᱠᱟᱱᱟ, "ᱢᱟ ᱦᱳ, ᱛᱤᱱ ᱢᱟᱨᱟᱝ ᱛᱮᱢ ᱫᱟᱹᱲ ᱫᱟᱲᱮᱭᱟᱜᱼᱟ, ᱩᱱᱟᱹᱜ ᱢᱟᱨᱟᱝ ᱛᱮᱫᱚ ᱱᱚᱣᱟ ᱡᱟᱭᱜᱟ ᱡᱩᱢᱤ ᱟᱢ ᱜᱮᱞᱮ ᱮᱢᱟᱢᱟ᱾" ᱮᱠᱫᱚᱢ ᱩᱱᱤ ᱦᱚᱲ ᱥᱮᱛᱟᱜ ᱵᱮᱞᱟ ᱠᱷᱚᱱ ᱫᱟᱹᱫᱟᱹᱲ ᱠᱟᱱᱟᱭ, ᱨᱤᱭᱟᱹᱜ ᱯᱷᱟᱱᱴᱤ ᱞᱮ ᱫᱟᱹᱲ ᱫᱟ, ᱫᱟᱹᱲ ᱫᱟᱭ, ᱫᱟᱹᱲ ᱫᱟᱭ, ᱟᱹᱰᱤ ᱥᱟᱺᱜᱤᱧ᱾ ᱢᱮᱱᱫᱟᱭ, ᱵᱮᱞᱟ ᱟᱹᱣᱨᱤ ᱦᱟᱹᱥᱩᱨᱚᱜ ᱞᱟᱦᱟᱨᱮ ᱛᱤᱱᱟᱹᱜ ᱥᱟᱺᱜᱤᱧᱮᱢ ᱪᱟᱞᱟᱜᱼᱟ, ᱚᱱᱟ ᱫᱚ ᱩᱱᱟᱹᱜ ᱢᱟᱨᱟᱝ ᱛᱮᱫᱚ ᱟᱢᱟᱜ ᱜᱮ ᱦᱩᱭᱩᱜᱼᱟ᱾ ᱱᱩᱭ ᱫᱚ ᱩᱱᱤ ᱞᱟᱞᱪᱤ ᱦᱚᱲ ᱫᱚ ᱞᱟᱞᱚᱪ ᱛᱮ ᱯᱮᱨᱮᱡ ᱠᱟᱱ ᱛᱟᱦᱮᱸᱱᱟ, ᱫᱟᱹᱫᱟᱹᱲ ᱨᱮᱜᱮ ᱢᱮᱱᱟᱭᱟ᱾ ᱟᱹᱰᱤ ᱥᱟᱺᱜᱤᱧᱮ ᱫᱟᱹᱲ ᱠᱮᱫᱟ, ᱫᱟᱹᱲ ᱫᱟᱹᱲ ᱛᱮ ᱪᱟᱞᱟᱣ ᱮᱱᱟ᱾ ᱵᱮᱞᱟ ᱫᱚ ᱛᱷᱚᱲᱟ ᱜᱟᱱ ᱵᱟᱝ ᱛᱤᱭᱟᱹᱜ ᱠᱟᱱ ᱛᱟᱦᱮᱸᱱᱟ ᱦᱟᱹᱥᱩᱨᱚᱜ ᱞᱟᱹᱜᱤᱫ᱾ ᱮᱠᱫᱚᱢ ᱟᱨᱦᱚᱸᱭ ᱦᱩᱫᱤᱥ ᱫᱟ, ᱫᱟᱹᱲ ᱫᱟᱹᱲ ᱛᱮ ᱦᱩᱫᱤᱥ ᱫᱟ, ᱟᱨ ᱛᱷᱚᱲᱟ, ᱟᱨ ᱟᱫᱷᱟ ᱠᱤᱞᱳᱢᱤᱴᱟᱨ ᱜᱟᱱᱤᱧ ᱪᱟᱞᱟᱣ ᱞᱮᱱᱠᱷᱟᱱ, ᱟᱨ 1 ᱠᱤᱞᱳᱢᱤᱴᱟᱨ ᱤᱧ ᱛᱤᱭᱟᱹᱜ ᱞᱮᱠᱷᱟᱱ ᱚᱱᱟ ᱠᱚ ᱡᱟᱭᱜᱟ ᱡᱚᱛᱚ ᱦᱩᱭᱩᱜ ᱛᱤᱧᱟᱹ᱾ ᱩᱱᱤ ᱫᱟᱹᱲ ᱫᱟᱹᱲ ᱛᱮ ᱦᱩᱫᱤᱥ ᱫᱟ, ᱟᱨ ᱵᱮᱞᱟ ᱦᱚᱸ ᱦᱟᱹᱥᱩᱨ ᱦᱚᱸᱭ ᱦᱟᱹᱥᱩᱨ ᱱᱟ, ᱟᱨᱮ ᱛᱤᱭᱟᱹᱜ ᱠᱮᱫᱟ, ᱟᱨ ᱚᱸᱰᱮ ᱜᱮ ᱩᱱᱤ ᱫᱚ ᱦᱟᱨᱴ ᱮᱴᱮᱠ ᱠᱟᱛᱮ ᱜᱚᱡ ᱮᱱᱟ᱾ ᱪᱮᱫ ᱦᱩᱭᱱᱟ? ᱚᱠᱚᱭ ᱞᱟᱹᱜᱤᱫ ᱯᱷᱟᱭᱫᱟ ᱪᱮᱫ ᱦᱩᱭᱱᱟ? ᱟᱭᱟᱜ ᱡᱤᱣᱤ ᱪᱟᱞᱟᱣ ᱮᱱᱟ᱾ ᱫᱩᱞᱟᱹᱲᱤᱭᱟᱹ ᱵᱚᱭᱦᱟ ᱢᱤᱥᱨᱟ, ᱫᱷᱟᱹᱨᱛᱤ ᱛᱟᱲᱟᱢ ᱴᱩᱸᱰᱟᱹ ᱨᱮ ᱟᱢᱟᱜ ᱫᱷᱚᱱ ᱫᱚᱞᱚᱛ ᱨᱮ, ᱟᱢᱟᱜ ᱴᱟᱠᱟ ᱯᱚᱭᱥᱟ ᱨᱮ, ᱟᱢᱟᱜ ᱵᱩᱫᱽᱫᱷᱤ ᱜᱮᱭᱟᱱ ᱨᱮ, ᱟᱢ ᱟᱹᱰᱤ ᱵᱟᱰᱟᱭᱤᱡ ᱠᱟᱱᱟᱢ, ᱟᱢ ᱤᱝᱨᱮᱡᱤ ᱨᱚᱨᱚᱲᱤᱡ ᱠᱟᱱᱟᱢ, ᱟᱢ ᱡᱚᱛᱚ ᱵᱷᱟᱥᱟ ᱨᱚᱨᱚᱲᱤᱡ ᱠᱟᱱᱟᱢ, ᱟᱢᱟᱜ ᱢᱤᱫ ᱠᱟᱛᱷᱟ ᱛᱮ ᱟᱹᱰᱤ ᱢᱟᱨᱟᱝᱟᱜ ᱦᱩᱭᱩᱜ ᱠᱟᱱᱟ, ᱟᱭᱢᱟ ᱦᱚᱲ ᱵᱩᱫᱽᱫᱷᱤ ᱟᱨ ᱟᱹᱠᱤᱞ ᱠᱚ ᱧᱟᱢ ᱮᱫᱟ, ᱱᱚᱣᱟ ᱠᱟᱛᱷᱟ ᱨᱮ ᱛᱤᱥ ᱜᱮ ᱟᱞᱚᱢ ᱜᱷᱚᱢᱚᱸᱰᱚᱜᱼᱟ᱾ ᱟᱢᱟᱜ ᱜᱷᱚᱢᱚᱸᱰ ᱠᱚ ᱵᱟᱹᱜᱤ ᱠᱟᱛᱮ ᱟᱢᱟᱜ ᱡᱤᱭᱚᱱ ᱨᱮ ᱢᱤᱫᱴᱮᱡ ᱵᱚᱫᱚᱞ ᱟᱨ ᱯᱷᱮᱨᱟᱣ ᱟᱹᱜᱩᱭ ᱢᱮ᱾ ᱟᱨ ᱟᱢᱟᱜ ᱡᱤᱭᱚᱱ ᱨᱮ ᱡᱮᱢᱚᱱ ᱟᱭᱢᱟ ᱵᱚᱫᱚᱞ ᱦᱤᱡᱩᱜ, ᱛᱮᱦᱮᱧ ᱢᱚᱱ ᱟᱹᱪᱩᱨ ᱢᱮ᱾ ᱥᱚᱥᱛᱚ ᱨᱮ ᱢᱮᱱᱫᱟ, ᱟᱢ ᱢᱚᱱ ᱟᱹᱪᱩᱨ ᱢᱮ, ᱧᱮᱞᱟᱢ ᱟᱢᱟᱜ ᱡᱤᱭᱚᱱ ᱨᱮ ᱟᱭᱢᱟ ᱵᱷᱚᱨ ᱠᱚ ᱦᱤᱡᱩᱜᱼᱟ, ᱟᱢᱟᱜ ᱟᱭᱢᱟ ᱫᱟᱲᱮ, ᱟᱭᱢᱟ ᱵᱷᱚᱨ ᱦᱤᱡᱩᱜᱼᱟ ᱟᱢᱟᱜ ᱜᱷᱟᱨᱚᱸᱡᱽ ᱨᱮ, ᱟᱢᱨᱮᱱ ᱜᱤᱫᱽᱨᱟᱹ ᱠᱚᱨᱮ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨ ᱵᱷᱚᱨ ᱯᱮ ᱮᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱧᱮᱞ ᱠᱟᱛᱮ ᱡᱩᱫᱤ ᱟᱢ ᱢᱚᱡᱽ ᱮᱢ ᱟᱹᱭᱠᱟᱹᱣ ᱠᱟᱜ ᱠᱷᱟᱡ, ᱢᱟ ᱤᱥᱥᱚᱨᱟᱜ ᱠᱟᱛᱷᱟ ᱯᱟᱲᱦᱟᱣ ᱠᱟᱛᱮ ᱟᱢ ᱠᱚᱭ ᱡᱚᱝ ᱢᱮ, ᱟᱯᱮ ᱜᱷᱟᱨᱚᱸᱡᱽ ᱨᱮᱱ ᱡᱚᱛᱚ ᱠᱚᱭ ᱡᱚᱝ ᱯᱮ᱾ ᱥᱟᱹᱨᱤᱜᱮ ᱤᱥᱥᱚᱨ ᱟᱭᱟᱜ ᱠᱟᱛᱷᱟ ᱥᱮᱫ ᱞᱮᱠᱟᱛᱮ ᱡᱚᱛᱚᱭ ᱫᱟᱭᱟ ᱯᱮᱭᱟ ᱟᱨ ᱟᱯᱮᱭᱟᱜ ᱜᱷᱟᱨᱚᱸᱡᱽ ᱨᱮ, ᱟᱢᱟᱜ ᱵᱮᱠᱛᱤᱜᱚᱛ ᱡᱤᱭᱚᱱ ᱨᱮ, ᱟᱢ ᱡᱟᱦᱟᱸ ᱫᱤᱥᱚᱢ ᱨᱮᱱ ᱠᱟᱱ ᱜᱮᱭᱟᱢ, ᱱᱚᱣᱟ ᱫᱚ ᱤᱧ ᱵᱟᱹᱧ ᱵᱟᱰᱟᱭᱟ, ᱢᱮᱱᱠᱷᱟᱱ ᱡᱟᱦᱟᱸ ᱫᱤᱥᱚᱢ ᱨᱮᱱ ᱠᱟᱱ ᱜᱮᱭᱟᱢ, ᱤᱥᱥᱚᱨ ᱠᱟᱛᱷᱟᱭ ᱢᱮᱱᱫᱟ, ᱚᱸᱰᱮ ᱦᱚᱸ ᱤᱥᱥᱚᱨ ᱫᱚ ᱢᱮᱱᱟᱭᱟ ᱟᱨ ᱟᱢᱮ ᱫᱟᱭᱟᱣᱟᱢᱟ᱾ ᱱᱚᱝᱠᱟ ᱛᱮᱦᱮᱧ ᱥᱚᱱᱚᱛ ᱡᱤᱣᱤ ᱤᱧᱮ ᱢᱤᱛᱟᱹᱧ ᱠᱟᱱᱟ, ᱟᱢ ᱵᱷᱚᱨᱮᱢ ᱧᱟᱢᱟ, ᱟᱢᱮ ᱫᱟᱭᱟᱣᱟᱢᱟ ᱟᱨ ᱟᱢᱟᱜ ᱡᱤᱭᱚᱱ ᱨᱮ ᱟᱢᱮᱢ ᱞᱟᱦᱟᱜ ᱞᱟᱹᱜᱤᱫ ᱛᱮᱦᱮᱧ ᱢᱚᱱ ᱟᱹᱪᱩᱨ ᱛᱟᱢ ᱟᱨ ᱵᱚᱭᱦᱟ ᱫᱩᱞᱟᱹᱲ ᱨᱮᱭᱟᱜ ᱢᱤᱫᱴᱮᱱ ᱢᱚᱱᱮ ᱟᱹᱜᱩᱭ ᱢᱮ᱾ ᱤᱥᱥᱚᱨ ᱟᱢᱮ ᱫᱟᱭᱟᱣᱟᱢᱟ᱾ ᱟᱨ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ ᱦᱟᱱᱛᱮ ᱱᱟᱛᱮ ᱟᱞᱚᱢ ᱦᱩᱫᱤᱥᱟ᱾ ᱫᱷᱟᱹᱨᱛᱤ ᱛᱟᱲᱟᱢ ᱴᱩᱸᱰᱟᱹ ᱨᱮ ᱦᱟᱱᱟ ᱱᱚᱣᱟ ᱵᱷᱤᱰᱤᱭᱳ ᱠᱚᱢ ᱧᱮᱞ ᱜᱚᱫ ᱫᱟ, ᱤᱥᱥᱚᱨᱟᱜ ᱠᱟᱛᱷᱟ ᱛᱮᱦᱮᱧ ᱟᱢ ᱧᱮᱞ ᱢᱮ᱾ ᱟᱨ ᱢᱤᱫᱴᱮᱱ ᱟᱢ ᱵᱷᱟᱹᱜᱤ ᱥᱚᱢᱵᱟᱫ ᱞᱟᱹᱞᱟᱹᱭ ᱠᱟᱱ ᱠᱷᱟᱡ ᱮᱢ, ᱢᱟ ᱤᱥᱥᱚᱨᱟᱜ ᱠᱟᱛᱷᱟ ᱟᱢ ᱦᱚᱸ ᱧᱮᱞ ᱢᱮ ᱟᱨ ᱵᱟᱰᱟᱭ ᱢᱮ, ᱟᱢᱟᱜ ᱡᱤᱭᱚᱱ ᱨᱮ ᱟᱹᱰᱤ ᱵᱚᱫᱚᱞ ᱦᱤᱡᱩᱜᱼᱟ᱾ ᱟᱢᱟᱜ ᱡᱤᱭᱚᱱ ᱨᱮᱦᱚᱸ ᱵᱤᱰᱟᱹᱣ ᱦᱮᱡ ᱫᱟᱲᱮᱭᱟᱜᱼᱟ᱾ ᱟᱢ ᱢᱤᱫᱴᱮᱱ ᱞᱟᱹᱴᱩ ᱥᱟᱦᱮᱵᱽ ᱠᱟᱱᱟ, ᱟᱢᱟᱜ ᱡᱤᱭᱚᱱ ᱨᱮᱦᱚᱸ ᱵᱤᱰᱟᱹᱣ ᱦᱮᱡ ᱫᱟᱲᱮᱭᱟᱜᱼᱟ᱾ ᱢᱮᱱᱠᱷᱟᱱ ᱛᱮᱦᱮᱧ ᱵᱚᱭᱦᱟ ᱫᱩᱞᱟᱹᱲ ᱟᱢ ᱫᱚᱦᱚᱭ ᱢᱮ, ᱟᱢᱟᱜ ᱡᱤᱭᱚᱱ ᱨᱮ ᱯᱷᱮᱨᱟᱣ ᱦᱤᱡᱩᱜᱼᱟ᱾ ᱤᱥᱚᱨᱮ ᱠᱩᱥᱤᱭ ᱢᱟ᱾ ᱪᱮᱫ ᱞᱮᱠᱟ ᱡᱳᱥᱮᱯᱷᱟᱜ ᱡᱤᱭᱚᱱ ᱫᱚᱭ ᱵᱷᱚᱨ ᱫᱟ, ᱪᱮᱫ ᱞᱮᱠᱟ ᱡᱳᱥᱮᱯᱷᱟᱜ ᱡᱤᱭᱚᱱ ᱨᱮ ᱟᱭᱢᱟ ᱵᱷᱚᱨ ᱦᱮᱡ ᱮᱱᱟ, ᱤᱥᱚᱨᱮ ᱫᱟᱭᱟᱭᱮᱱᱟ, ᱩᱱᱤ ᱫᱚᱭ ᱵᱷᱚᱨ ᱫᱮᱭᱟ, ᱟᱨᱮ ᱞᱟᱹᱴᱩ ᱤᱫᱤᱭᱮᱱᱟ, ᱢᱟᱨᱟᱝ ᱤᱫᱤᱭᱮᱱᱟ, ᱟᱹᱰᱤ ᱢᱟᱨᱟᱝ ᱵᱷᱚᱨ ᱤᱥᱚᱨᱮ ᱟᱴᱠᱟᱨ ᱠᱮᱫᱟ ᱩᱱᱤ ᱫᱚ᱾ ᱛᱮᱦᱮᱧ ᱟᱢᱟᱜ ᱡᱤᱭᱚᱱ ᱨᱮ ᱚᱱᱠᱟ ᱜᱮ ᱦᱩᱭᱩᱜᱼᱟ᱾ ᱟᱫᱚ ᱵᱷᱤᱰᱤᱭᱳ ᱱᱚᱰᱮ ᱜᱤᱧ ᱢᱩᱪᱟᱹᱫ ᱮᱫ ᱛᱟᱵᱚᱱᱟ᱾ ᱡᱟᱣᱜᱮ ᱠᱚᱭ ᱡᱚᱝ ᱨᱮ ᱛᱟᱦᱮᱱ ᱯᱮ, ᱤᱥᱚᱨ ᱟᱯᱮ ᱛᱩᱞᱩᱡ ᱮ ᱛᱟᱦᱮᱱ, ᱟᱨ ᱜᱷᱟᱨᱚᱸᱡᱽ ᱯᱚᱨᱤᱵᱟᱨ ᱥᱩᱞᱩᱠ ᱛᱮ ᱥᱟᱱᱛᱤ ᱛᱮ ᱛᱟᱦᱮᱱ ᱯᱮ, ᱵᱤᱱᱟᱹ ᱮᱯᱮᱨ ᱦᱮᱸᱰᱮᱡ ᱛᱮ, ᱵᱤᱱᱟᱹ ᱢᱚᱱ ᱢᱚᱴᱟᱣ ᱛᱮ ᱤᱥᱚᱨᱟᱜ ᱠᱟᱛᱷᱟ ᱯᱟᱲᱦᱟᱣ ᱠᱟᱛᱮ ᱡᱟᱣᱜᱮ ᱠᱚᱭ ᱡᱚᱝ ᱯᱮ, ᱤᱥᱚᱨ ᱟᱯᱮ ᱛᱩᱞᱩᱡ ᱮ ᱛᱟᱦᱮᱱᱟ᱾ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾